ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱢᱤᱫ ᱵᱷᱤᱰᱤᱭᱳ ᱵᱚᱱ ᱧᱮᱞᱟ, ᱡᱟᱦᱟᱸ ᱥᱟᱱᱟᱢ ᱦᱚᱲ ᱵᱚᱱ ᱵᱟᱲᱟᱭ ᱜᱮᱭᱟ, ᱥᱩᱨᱢᱤᱞᱟ ᱦᱮᱢᱵᱨᱚᱢ ᱦᱟᱸᱥᱫᱟ ᱡᱟᱦᱟᱸᱭ ᱢᱮᱱᱟᱭ ᱛᱟᱵᱚᱱ, ᱛᱚ ᱩᱱᱤ ᱨᱮᱱ ᱡᱟᱦᱟᱸᱭ ᱜᱤᱫᱽᱨᱟᱹ ᱢᱮᱱᱟᱭ ᱛᱟᱭᱟ, ᱩᱱᱤᱭᱟᱜ ᱪᱷᱩᱛ ᱪᱷᱟᱹᱴᱭᱟᱹᱨ ᱱᱤᱛᱚᱜ ᱚᱵᱫᱤ ᱟᱹᱣᱨᱤ ᱦᱩᱭᱩᱜ ᱛᱟᱭᱟ, ᱦᱮᱸ ᱥᱮ ᱵᱟᱝ? ᱡᱟᱱᱟᱢ ᱨᱮᱱᱟᱜ ᱡᱟᱦᱟᱸ ᱪᱷᱟᱹᱴᱭᱟᱹᱨ, ᱚᱱᱟ ᱠᱚ ᱟᱹᱣᱨᱤ ᱦᱩᱭᱩᱜ ᱛᱟᱭᱟ, ᱴᱷᱤᱠ ᱜᱮᱭᱟ? ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱣ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱮᱸ, ᱟᱹᱰᱤ ᱵᱮᱥ, ᱵᱷᱟᱵᱛᱮ ᱵᱚᱸᱜᱟ ᱵᱩᱨᱩᱣᱟᱜ ᱡᱟᱦᱟᱸ ᱮᱢ ᱪᱟᱞ ᱟᱹᱨᱤᱪᱟᱹᱞᱤ ᱛᱟᱞᱟ ᱛᱮᱜᱮ ᱱᱚᱣᱟ ᱠᱟᱹᱢᱤ ᱦᱚᱨᱟ ᱱᱚᱰᱮ ᱡᱟᱦᱟᱸ ᱵᱚᱱ ᱧᱮᱞᱮᱜᱼᱟ, ᱵᱚᱸᱜᱟ ᱥᱟᱨᱡᱚᱢ ᱫᱟᱨᱮ ᱵᱩᱴᱟᱹ, ᱡᱟᱦᱟᱸ ᱥᱟᱨᱡᱚᱢ ᱫᱟᱨᱮ ᱵᱩᱴᱟᱹ ᱨᱮ ᱟᱵᱚ ᱥᱟᱱᱛᱟᱲ ᱵᱚᱸᱜᱟ ᱵᱩᱨᱩ ᱫᱚᱠᱚ ᱟᱬᱜᱚᱱ ᱛᱟᱵᱚᱱᱟ᱾ ᱟᱫᱚ ᱩᱱᱠᱩ ᱥᱟᱹᱠᱷᱤ ᱥᱟᱢᱟᱝ ᱨᱮᱜᱮ ᱱᱚᱰᱮ ᱵᱚᱱ ᱧᱮᱞᱮᱫ ᱠᱤᱱᱟ, ᱡᱟᱦᱟᱸ ᱦᱟᱸᱥᱞᱤ ᱵᱟᱵᱟ, ᱦᱟᱸᱥᱞᱤ ᱟᱭᱳ, ᱡᱟᱦᱟᱸ ᱠᱷᱚᱱ ᱟᱵᱚ ᱠᱷᱮᱨᱣᱟᱞ ᱵᱚᱝᱥᱚ ᱥᱟᱱᱛᱟᱲ ᱢᱟᱹᱱᱢᱤ ᱵᱤᱨᱟᱹᱫᱟᱹᱞᱤ ᱠᱚ ᱛᱮᱦᱮᱧ ᱵᱚᱱ ᱦᱮᱡ ᱟᱹᱜᱩ ᱟᱠᱟᱱᱟ᱾ ᱯᱤᱞᱪᱩ ᱵᱟᱵᱟ, ᱯᱤᱞᱪᱩ ᱟᱭᱳ ᱠᱷᱚᱱᱟᱜ ᱟᱵᱚ ᱡᱟᱦᱟᱸ ᱥᱟᱱᱛᱟᱲ ᱢᱟᱹᱱᱢᱤ, ᱠᱷᱮᱨᱣᱟᱞ ᱵᱚᱝᱥᱚ ᱢᱟᱹᱱᱢᱤ ᱠᱚ᱾ ᱟᱫᱚ ᱱᱩᱠᱩ ᱥᱟᱹᱠᱷᱤ ᱥᱟᱢᱟᱝ ᱨᱮᱜᱮ ᱡᱟᱦᱟᱸ ᱥᱤᱨᱡᱚᱱᱤᱭᱟᱜ ᱡᱟᱦᱟᱸ ᱛᱷᱟᱱ ᱴᱷᱟᱶ, ᱚᱱᱟ ᱥᱟᱹᱠᱷᱤ ᱥᱟᱢᱟᱝ ᱨᱮᱜᱮ ᱛᱮᱦᱮᱧ ᱟᱹᱰᱤ ᱢᱟᱨᱟᱝ ᱢᱤᱫ ᱫᱷᱚᱨᱚᱢ ᱠᱟᱹᱢᱤ ᱦᱩᱭᱱᱟ, ᱡᱟᱦᱟᱸ ᱪᱷᱩᱛ ᱪᱷᱟᱹᱴᱭᱟᱹᱨ ᱠᱟᱹᱢᱤ ᱦᱚᱨᱟ᱾ ᱟᱨ ᱱᱚᱰᱮ ᱵᱚᱱ ᱧᱮᱞᱮᱜᱼᱟ, ᱱᱚᱰᱮ ᱱᱤᱢ ᱫᱟᱜ ᱢᱟᱹᱲᱤ ᱵᱚᱸᱜᱟ ᱟᱠᱟᱱᱟ, ᱡᱟᱦᱟᱸ ᱱᱤᱢ ᱫᱟᱜ ᱢᱟᱹᱲᱤ ᱵᱚᱸᱜᱟ ᱠᱟᱛᱮ ᱜᱮ, ᱟᱫᱚ ᱱᱚᱣᱟ ᱠᱟᱹᱢᱤ ᱦᱚᱨᱟ ᱫᱚ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ, ᱡᱟᱱᱟᱢ ᱛᱚᱨᱟ ᱪᱷᱩᱛ ᱪᱷᱟᱹᱴᱭᱟᱹᱨ ᱠᱟᱹᱢᱤ ᱛᱚᱨᱟᱜᱼᱟ᱾ ᱟᱨ 5 ᱢᱟᱦᱟ ᱨᱮ, ᱡᱷᱚᱛᱚ ᱜᱮᱵᱚᱱ ᱵᱟᱲᱟᱭᱟ, 5 ᱢᱟᱦᱟ ᱨᱮᱵᱚᱱ ᱪᱷᱟᱹᱴᱭᱟᱹᱨᱚᱜᱼᱟ᱾ ᱮᱵᱚᱝ 5 ᱢᱟᱦᱟ ᱨᱮᱜᱮ ᱥᱮᱫᱟᱭ ᱫᱚ ᱵᱩᱠᱟᱹ ᱧᱩᱨᱦᱟᱹ ᱠᱚᱜ ᱛᱟᱠᱚᱣᱟ᱾ ᱡᱚᱠᱷᱚᱱ ᱜᱮ ᱵᱩᱠᱟᱹ ᱧᱩᱨ ᱠᱚᱜᱼᱟ, ᱡᱮ ᱦᱤᱞᱳᱜ ᱜᱮ ᱵᱩᱠᱟᱹ ᱧᱩᱨ ᱠᱚᱜᱼᱟ, ᱩᱱ ᱦᱤᱞᱳᱜ ᱜᱮ ᱡᱟᱦᱟᱸ ᱫᱷᱟᱹᱭ ᱦᱟᱲᱟᱢ ᱫᱷᱟᱹᱭ ᱵᱩᱲᱦᱤ ᱥᱟᱵ ᱠᱤᱱᱟ ᱠᱚ, ᱡᱟᱦᱟᱸ ᱫᱷᱚᱨᱚᱢ ᱠᱟᱹᱢᱤ ᱠᱟᱹᱢᱤᱭᱟᱹ, ᱥᱮᱫᱟᱭ ᱫᱚ ᱢᱟᱹᱡᱷᱤ ᱜᱚᱰᱮᱛ ᱜᱮ ᱚᱱᱟ ᱠᱚ ᱠᱟᱹᱢᱤ ᱠᱮᱭᱟ᱾ ᱠᱷᱩᱫ ᱢᱟᱹᱡᱷᱤ ᱵᱟᱵᱟ ᱜᱮ ᱫᱷᱟᱹᱭ ᱦᱟᱲᱟᱢ ᱠᱚ ᱥᱟᱵ ᱞᱮᱫᱮᱭᱟ, ᱥᱮ ᱢᱟᱹᱡᱷᱤ ᱟᱭᱳ ᱜᱮ ᱫᱷᱟᱹᱭ ᱵᱩᱲᱦᱤ ᱠᱚ ᱥᱟᱵ ᱞᱮᱫᱮᱭᱟ, ᱠᱷᱩᱫ ᱵᱚᱸᱜᱟ ᱵᱩᱨᱩ ᱠᱚ ᱥᱟᱵ ᱞᱮᱫ ᱠᱚᱣᱟ᱾ ᱛᱚ ᱚᱱᱠᱟ ᱜᱮ ᱛᱮᱦᱮᱧ ᱱᱚᱰᱮ ᱫᱤᱥᱚᱢ ᱡᱟᱦᱮᱨ ᱜᱟᱲ ᱨᱮ ᱵᱚᱸᱜᱟ ᱵᱩᱨᱩ ᱠᱚ ᱥᱟᱵ ᱟᱠᱟᱫ ᱠᱚᱣᱟ᱾ ᱟᱹᱞᱤᱧ ᱡᱟᱦᱟᱸ ᱫᱤᱥᱚᱢ ᱱᱟᱭᱠᱮ ᱠᱚ ᱥᱟᱵ ᱟᱠᱟᱫ ᱞᱤᱧᱟ, ᱥᱮ ᱢᱟᱹᱡᱷᱤ ᱵᱟᱵᱟ ᱢᱟᱹᱡᱷᱤ ᱟᱭᱳ ᱱᱚᱰᱮᱱ ᱠᱤᱱ ᱡᱟᱦᱟᱸᱭ ᱢᱮᱱᱟᱜ ᱠᱤᱱᱟ, ᱱᱩᱠᱤᱱ ᱦᱚᱸ ᱢᱟᱹᱡᱷᱤ ᱵᱟᱵᱟ ᱢᱟᱹᱡᱷᱤ ᱟᱭᱳ ᱠᱤᱱ ᱠᱟᱹᱢᱤᱭᱮᱫᱼᱟ, ᱥᱟᱶᱛᱮ ᱫᱷᱟᱹᱭ ᱦᱟᱲᱟᱢ ᱫᱷᱟᱹᱭ ᱵᱩᱲᱦᱤ ᱠᱤᱱ ᱠᱟᱹᱢᱤᱭᱮᱫᱼᱟ᱾ ᱛᱚ ᱚᱱᱠᱟ ᱜᱮ ᱵᱚᱸᱜᱟ ᱵᱩᱨᱩᱣᱟᱜ ᱡᱟᱦᱟᱸ ᱮᱢ ᱪᱟᱞ ᱡᱟᱦᱟᱸᱭ ᱠᱟᱹᱢᱤ ᱦᱚᱨᱟ, ᱛᱮᱦᱮᱧ ᱱᱩᱭ ᱜᱤᱫᱽᱨᱟᱹ ᱡᱟᱦᱟᱸᱭ ᱠᱟᱱᱟᱭ, ᱛᱮᱦᱮᱧ 10 ᱵᱚᱪᱷᱚᱨ ᱦᱩᱭ ᱟᱠᱟᱱᱟᱭ᱾ ᱛᱮᱦᱮᱧ ᱱᱩᱭᱟᱜ ᱠᱟᱹᱢᱤ 5 ᱢᱟᱦᱟ ᱨᱮ ᱡᱟᱦᱟᱸ ᱪᱷᱩᱛ ᱪᱷᱟᱹᱴᱭᱟᱹᱨ ᱠᱟᱹᱢᱤ ᱦᱩᱭ ᱠᱟᱛᱷᱟ, ᱛᱮᱦᱮᱧ ᱚᱱᱟ ᱠᱚ ᱵᱟᱝ ᱦᱩᱭ ᱟᱠᱟᱱᱟ᱾ ᱱᱚᱰᱮ ᱠᱚ ᱨᱟᱜ ᱦᱚᱢᱚᱨ ᱟᱠᱟᱫᱼᱟ ᱠᱤᱱ, ᱡᱟᱦᱟᱸᱭ ᱮᱸᱜᱟᱛ ᱠᱟᱱᱟᱭ, ᱦᱚᱯᱚᱱ ᱡᱟᱞᱟ᱾ ᱛᱮᱦᱮᱧ ᱡᱟᱦᱟᱸ ᱨᱮᱜᱮ ᱥᱟᱶᱛᱟ ᱛᱟᱞᱟᱨᱮ ᱵᱚᱸᱜᱟ ᱩᱢᱩᱞ ᱨᱮ ᱛᱟᱦᱮᱱ ᱢᱟ, ᱩᱱᱤ ᱜᱤᱫᱽᱨᱟᱹ ᱱᱟᱯᱟᱭ ᱨᱮ ᱛᱟᱦᱮᱱ ᱢᱟ, ᱵᱮᱥ ᱨᱮ ᱛᱟᱦᱮᱱ ᱢᱟ, ᱚᱱᱟ ᱠᱷᱟᱹᱛᱤᱨ ᱛᱮᱦᱮᱧ ᱱᱚᱰᱮ ᱨᱟᱜ ᱦᱚᱢᱚᱨ ᱞᱮᱫ ᱠᱷᱟᱹᱛᱤᱨ ᱜᱮ ᱦᱟᱸᱜ ᱱᱚᱜᱼᱚ ᱱᱚᱰᱮ ᱵᱚᱱ ᱧᱮᱞᱮᱜᱼᱟ, ᱱᱤᱢ ᱫᱟᱜ ᱢᱟᱹᱲᱤ ᱡᱟᱦᱟᱸ ᱵᱚᱸᱜᱟ ᱟᱠᱟᱱᱟ, ᱱᱤᱢ ᱫᱟᱜ ᱢᱟᱹᱲᱤ ᱵᱚᱸᱜᱟ ᱠᱟᱛᱮ ᱜᱮ ᱧᱩᱛᱩᱢ ᱦᱚᱸ ᱪᱷᱟᱹᱴᱭᱟᱹᱨ ᱦᱩᱭᱱᱟ ᱡᱷᱚᱛᱚ ᱦᱚᱲ ᱥᱟᱢᱟᱝ ᱨᱮᱜᱮ᱾ ᱟᱨ ᱵᱚᱸᱜᱟ ᱵᱩᱨᱩ ᱴᱷᱮᱱ ᱵᱚᱸᱜᱟ ᱫᱟᱲᱮ ᱠᱚᱭ ᱦᱩᱭᱱᱟ, ᱵᱚᱸᱜᱟ ᱩᱢᱩᱞ ᱟᱡ ᱥᱟᱶ ᱨᱮ ᱛᱟᱦᱮᱱ ᱢᱟ, ᱱᱟᱯᱟᱭ ᱨᱮ ᱛᱟᱦᱮᱱ ᱢᱟ, ᱟᱨ ᱠᱚ ᱢᱟᱹᱱᱢᱤ ᱞᱮᱠᱟ ᱥᱟᱶᱛᱟ ᱛᱟᱞᱟᱨᱮ ᱛᱟᱦᱮᱸ ᱫᱟᱲᱮᱭᱟᱜ ᱢᱟ᱾ ᱚᱱᱟ ᱠᱷᱟᱹᱛᱤᱨ ᱜᱮ ᱱᱚᱣᱟ ᱱᱚᱰᱮ ᱠᱟᱹᱢᱤ ᱦᱚᱨᱟ ᱦᱩᱭᱱᱟ ᱟᱨ ᱚᱱᱟ ᱱᱤᱢ ᱫᱟᱜ ᱢᱟᱹᱰᱤ ᱜᱮ ᱟᱡ ᱦᱚᱸ ᱧᱩ ᱦᱚᱪᱚᱭᱮᱱᱟ, ᱦᱩᱭᱱᱟ᱾ ᱟᱨ ᱚᱱᱟ ᱥᱟᱶᱛᱮ ᱜᱮ ᱛᱮᱦᱮᱧ ᱱᱚᱰᱮ ᱡᱟᱦᱟᱸ ᱛᱤᱱᱟᱹᱜ ᱫᱤᱥᱚᱢ ᱢᱟᱹᱱᱢᱤ ᱠᱚ ᱦᱮᱡ ᱟᱠᱟᱱᱟ, ᱟᱵᱚ ᱥᱟᱱᱛᱟᱲ ᱵᱚᱭᱦᱟ ᱠᱚ, ᱩᱱᱠᱩ ᱦᱚᱸ ᱡᱷᱚᱛᱚ ᱡᱟᱦᱟᱸ ᱱᱤᱢ ᱫᱟᱜ ᱥᱟᱨᱮᱡ ᱢᱟᱹᱰᱤ, ᱚᱱᱟ ᱡᱷᱚᱛᱚ ᱠᱚ ᱡᱚᱢ ᱧᱩᱭᱟ ᱦᱟᱸᱜ, ᱡᱚᱢ ᱧᱩᱭᱟᱞᱮ ᱦᱟᱸᱜ᱾ ᱦᱳᱭ, ᱢᱟ ᱮᱱᱠᱷᱟᱱ ᱡᱚᱦᱟᱨ ᱜᱮ᱾ ᱟᱹᱞᱤᱧ ᱵᱤᱫᱩ ᱪᱟᱸᱫᱟᱱ ᱚᱱᱟ ᱵᱟᱦᱟᱜᱟᱲ ᱟᱹᱛᱩ ᱨᱮᱱ ᱢᱟᱹᱡᱷᱤ ᱵᱟᱵᱟ᱾ ᱛᱮᱦᱮᱧ ᱱᱚᱰᱮ ᱢᱤᱫᱴᱮᱱ ᱞᱤᱧ ᱟᱸᱡᱚᱢ ᱟᱵᱤᱱ ᱠᱟᱱᱟ᱾ ᱛᱮᱦᱮᱧ ᱥᱟᱶᱛᱟ ᱨᱮᱭᱟᱜ ᱡᱟᱦᱟᱸ ᱫᱚᱥᱟ, ᱚᱱᱟ ᱠᱚ ᱧᱮᱞ ᱩᱨᱤᱡ ᱠᱟᱛᱮ ᱜᱮ ᱢᱤᱫᱴᱟᱝ ᱚᱱᱚᱬᱦᱮ ᱥᱟᱶᱛᱟ ᱛᱟᱞᱟ ᱨᱮᱞᱤᱧ ᱥᱚᱫᱚᱨ ᱠᱮᱜᱼᱟ, ᱫᱤᱥᱚᱢ ᱢᱟᱹᱱᱢᱤ ᱛᱟᱞᱟᱨᱮ᱾ ᱟᱫᱚ ᱢᱟ ᱵᱩᱡᱷᱟᱹᱣ ᱛᱟᱵᱚᱱ ᱯᱮ, ᱟᱸᱡᱚᱢ ᱛᱟᱵᱚᱱ ᱯᱮ, ᱪᱮᱫ ᱞᱮᱠᱟ ᱵᱩᱡᱷᱟᱹᱜ ᱠᱟᱱᱟ, ᱥᱮ ᱟᱹᱞᱤᱧᱟᱜ ᱚᱞ ᱨᱮ ᱵᱷᱩᱞ ᱵᱟᱹᱲᱤᱡ ᱢᱮᱱᱟᱜ ᱠᱷᱟᱱ ᱟᱭ ᱩᱢᱟᱹᱱ ᱛᱟᱵᱚᱱ ᱯᱮ᱾ ᱟᱫᱚ ᱚᱱᱚᱬᱦᱮ ᱧᱩᱛᱩᱢ ᱫᱚ ᱱᱚᱣᱟ ᱠᱟᱱᱟ, ᱪᱮᱫ ᱪᱚᱭ ᱦᱩᱭᱩᱜᱼᱟ ᱱᱚᱣᱟ ᱥᱟᱶᱛᱟ ᱫᱚᱦᱚ ᱠᱟᱛᱮ᱾ ᱚᱱᱚᱬᱦᱮ ᱧᱩᱛᱩᱢ, ᱪᱮᱫ ᱪᱚᱭ ᱦᱩᱭᱩᱜᱼᱟ ᱱᱚᱣᱟ ᱥᱟᱶᱛᱟ ᱫᱚᱦᱚ ᱠᱟᱛᱮ᱾ ᱦᱚᱯᱚᱱ ᱵᱟ, ᱮ ᱦᱚᱯᱚᱱ ᱵᱟ, ᱚᱲᱟᱜ ᱨᱮ ᱢᱮᱱᱟᱜ ᱵᱤᱱᱟ? ᱚᱠᱚᱭ? ᱚ, ᱟᱢ ᱜᱮ? ᱦᱳᱭ ᱵᱟᱹᱵᱩ, ᱦᱳᱭ, ᱚᱲᱟᱜ ᱠᱚᱨᱮ ᱜᱮ ᱢᱤᱱᱟᱹᱧᱟ᱾ ᱫᱮᱞᱟ ᱦᱤᱡᱩᱜ ᱢᱮ ᱵᱟᱹᱵᱩ, ᱱᱚᱛᱮ ᱨᱮ ᱫᱩᱲᱩᱵ ᱢᱮ᱾ ᱪᱮᱫ ᱠᱷᱚᱵᱚᱨ ᱠᱚ ᱟᱹᱜᱩ ᱠᱟᱛᱮᱢ ᱥᱮᱴᱮᱨᱮᱱᱟ? ᱢᱟ ᱞᱟᱹᱭ ᱢᱮ ᱦᱚᱯᱚᱱ ᱵᱟ᱾ ᱠᱷᱚᱵᱚᱨ ᱫᱚ ᱥᱟᱹᱜᱩᱱᱟᱜ ᱜᱮ, ᱦᱚᱯᱚᱱᱤᱧ ᱛᱟᱠᱚ ᱠᱚ ᱦᱟᱨᱟᱭᱮᱱᱟ, ᱠᱤᱢᱤᱱ ᱠᱚᱞᱮ ᱟᱹᱜᱩ ᱠᱚ᱾ ᱱᱚᱣᱟ ᱥᱟᱹᱜᱩᱱ ᱠᱟᱹᱢᱤ ᱠᱚᱢᱟ ᱟᱯᱮᱭᱟᱜ ᱜᱮ᱾ ᱥᱟᱹᱜᱩᱱ ᱵᱟᱯᱞᱟ ᱫᱤᱱ ᱞᱮ ᱜᱚᱴᱟᱭᱟ, ᱟᱯᱮ ᱠᱚ ᱛᱟᱦᱮᱱ ᱛᱮ᱾ ᱟᱵᱚ ᱯᱟᱦᱴᱟ ᱢᱟᱹᱡᱷᱤ ᱢᱟ ᱟᱹᱵᱤᱱ, ᱵᱟᱹᱦᱩ ᱯᱟᱦᱴᱟ ᱢᱟᱹᱡᱷᱤ᱾ ᱫᱩᱣᱟᱹᱨ ᱵᱟᱯᱞᱟ ᱥᱟᱹᱜᱩᱱ ᱜᱤᱨᱟᱹ ᱛᱚᱞ ᱠᱟᱛᱮ ᱫᱮᱵᱚᱱ ᱠᱩᱞᱟᱭ ᱞᱮᱜᱮ᱾ ᱛᱚᱵᱮ ᱨᱮᱥᱮ ᱥᱩᱭ ᱥᱟᱨ ᱥᱟᱹᱜᱩᱱ ᱜᱤᱨᱟᱹᱭ ᱠᱩᱞ ᱨᱩᱣᱟᱹᱲ ᱜᱮᱥᱮ᱾ ᱪᱮᱦᱨᱟ ᱵᱩᱡᱷᱟᱹᱜ ᱵᱟᱹᱵᱩᱭᱟ ᱱᱚᱣᱟ ᱟᱢᱟᱜ ᱠᱟᱛᱷᱟ ᱠᱚ ᱟᱸᱡᱚᱢ ᱛᱮ᱾ ᱨᱟᱹᱥᱠᱟᱹ ᱦᱤᱡᱩᱜ ᱥᱟᱶᱛᱟ ᱨᱮᱱᱟᱜ ᱠᱟᱹᱢᱤ᱾ ᱢᱟᱹᱡᱷᱤ ᱧᱩᱛᱩᱢ ᱢᱟᱹᱱ ᱜᱮ ᱢᱟᱨᱟᱝ, ᱫᱟᱹᱨᱭᱟᱹ ᱜᱚᱫᱚᱜ ᱠᱚᱲᱟᱢ᱾ ᱡᱟᱱᱟᱢ ᱠᱷᱚᱱᱟᱜ ᱜᱩᱡᱩᱜ ᱦᱟᱹᱵᱤᱡ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱟᱡᱟᱜ ᱢᱮᱱᱛᱮ ᱱᱚᱣᱟ ᱠᱚᱜᱮ ᱛᱚᱭ ᱠᱟᱹᱢᱤ᱾ ᱮᱱᱦᱚᱸ ᱜᱩᱪᱷᱟᱹᱲ ᱵᱟᱹᱱᱩᱜ ᱟᱱᱟ, ᱱᱟᱥᱮ ᱠᱟᱹᱡ ᱤᱧ ᱞᱟᱹᱭ ᱞᱮᱜᱮ ᱚᱱᱟ᱾ ᱪᱷᱩᱛ ᱪᱷᱟᱹᱴᱭᱟᱹᱨᱮᱢ ᱠᱟᱹᱢᱤ, ᱜᱚᱡ ᱵᱩᱠᱟᱹ ᱨᱮ ᱦᱟᱺᱰᱤᱢ ᱪᱚᱰᱚᱨ, ᱡᱤᱣᱤᱫ ᱵᱩᱠᱟᱹᱭ ᱟᱥᱚᱜ, ᱯᱟᱹᱣᱨᱟᱹ ᱦᱟᱺᱰᱤ ᱧᱩ ᱠᱟᱛᱮ ᱰᱷᱟᱠ ᱴᱟᱢᱟᱠᱮ ᱫᱚᱥᱚᱜ᱾ ᱪᱷᱩᱛ ᱪᱷᱟᱹᱴᱭᱟᱹᱨᱮᱢ ᱠᱟᱹᱢᱤ, ᱩᱱᱦᱚᱸ ᱦᱟᱺᱰᱤ ᱵᱮᱜᱚᱨ ᱵᱟᱝ ᱠᱟᱹᱢᱤ᱾ ᱥᱟᱹᱜᱩᱱ ᱫᱩᱣᱟᱹᱨ ᱵᱟᱯᱞᱟᱢ ᱛᱚᱨᱟᱣ, ᱱᱟᱯᱟᱭ ᱡᱚᱢᱟᱜ ᱛᱤᱠᱤ ᱪᱟᱣᱞᱮᱢ ᱥᱮᱭᱟ ᱵᱚᱡᱽᱵᱚᱡᱟᱭ, ᱧᱩ ᱵᱷᱟᱠᱩᱡ ᱠᱟᱛᱮ ᱪᱮᱫ ᱮᱢ ᱠᱟᱹᱢᱤ, ᱪᱮᱫ ᱫᱚ ᱵᱟᱝᱟ, ᱚᱠᱟ ᱦᱚᱸ ᱫᱤᱥᱟᱹ ᱵᱟᱹᱱᱩᱜ ᱟᱱᱟ᱾ ᱥᱩᱞᱛᱮ ᱥᱮᱸᱜᱮᱞ ᱡᱩᱞ ᱠᱟᱛᱮ ᱩᱱᱤ ᱦᱩᱨᱤᱢ ᱦᱚᱦᱟᱭ ᱠᱟᱱᱟ, ᱢᱮᱫ ᱫᱚ ᱵᱟᱹᱱᱩᱜ ᱟᱱᱟ᱾ ᱫᱟᱹᱣᱲᱟᱹ ᱪᱮᱛᱟᱱ ᱡᱟᱦᱮᱨ ᱟᱭᱳ ᱠᱷᱟᱱ ᱥᱟᱫᱚᱢ ᱪᱮᱛᱟᱱ ᱢᱟᱨᱟᱝ ᱵᱩᱨᱩ, ᱵᱟᱯᱞᱟ ᱥᱟᱹᱨᱤᱭᱟᱹᱛ ᱠᱟᱱᱟ, ᱟᱢ ᱢᱟᱢ ᱦᱤᱲᱤᱧ ᱟᱠᱟᱫ ᱚᱱᱟ᱾ ᱵᱷᱟᱸᱰᱟᱱ ᱧᱩᱛᱩᱢ ᱫᱷᱚᱨᱚᱢ ᱠᱟᱹᱢᱤ ᱟᱢᱮᱢ ᱠᱟᱹᱢᱤᱭᱟ, ᱥᱟᱶᱛᱟ ᱵᱟᱦᱮᱨ ᱪᱷᱟᱹᱛᱤᱠ ᱵᱚᱸᱜᱟ ᱩᱱᱤ ᱦᱩᱨᱤᱜᱮᱢ ᱟᱹᱜᱩᱣᱟᱱᱮᱭᱟ᱾ ᱱᱚᱜᱼᱚᱭ ᱱᱚᱝᱠᱟ ᱠᱟᱹᱢᱤ ᱟᱢᱟᱜ ᱫᱤᱠᱩ ᱪᱷᱟᱹᱛᱤᱠ ᱞᱮᱠᱟ᱾ ᱫᱩᱣᱟᱹᱨ ᱵᱟᱯᱞᱟ ᱜᱚᱱᱚᱝ ᱯᱚᱱ ᱥᱮᱭᱟ ᱪᱟᱣᱞᱮ ᱥᱚ, ᱠᱟᱨᱟᱲ ᱡᱷᱤᱡ ᱢᱤᱫ ᱴᱩᱠᱩᱡ ᱦᱟᱺᱰᱤ ᱵᱟᱨ ᱟᱹᱛᱩ ᱢᱟᱹᱡᱷᱤ ᱛᱤᱠᱤᱱ ᱞᱮᱠᱷᱟᱭᱟ᱾ ᱥᱟᱹᱜᱩᱱ ᱯᱮᱨᱮᱡ ᱞᱚᱴᱟ ᱫᱟᱜ ᱛᱤᱠᱤᱱ ᱥᱟᱨ ᱥᱟᱹᱜᱩᱱᱟ, ᱵᱷᱟᱠᱩᱡ ᱠᱟᱛᱮ ᱩᱱᱫᱚ ᱥᱟᱱᱟᱢᱟᱜ ᱥᱟᱱᱟᱢ ᱥᱟᱹᱜᱩᱱᱟᱜ ᱜᱮ ᱛᱮᱦᱮᱱ ᱜᱷᱟᱨᱚᱸᱡᱽ ᱠᱷᱟᱸᱰᱟᱣ ᱟᱱᱟᱴ ᱮᱴᱠᱮᱴᱚᱬᱮ ᱟᱢᱫᱟ ᱦᱤᱡᱩᱜ ᱜᱮ᱾ ᱯᱟᱞᱮᱱ ᱵᱟᱭ ᱛᱟᱦᱮᱱ ᱵᱟᱯᱞᱟ ᱟᱹᱜᱩ ᱵᱟᱹᱦᱩ, ᱩᱱ ᱫᱚ ᱥᱟᱶᱛᱟᱭ ᱚᱠᱟᱭᱮᱱ? ᱚᱠᱟᱭᱮᱱᱟ ᱠᱤᱱ ᱵᱟᱨ ᱟᱹᱛᱩ ᱢᱟᱹᱡᱷᱤ? ᱥᱟᱶᱛᱮ ᱨᱟᱹᱥᱠᱟᱹ ᱛᱮ ᱡᱚᱢ ᱪᱟᱯᱮ ᱞᱮᱱ ᱠᱚ ᱩᱱᱠᱩ ᱢᱟᱹᱡᱷᱤ ᱦᱚᱯᱚᱱ ᱠᱚ ᱚᱠᱟᱭᱮᱱᱟ ᱠᱚ? ᱥᱩᱠ ᱫᱤᱱ ᱨᱮᱠᱚ ᱥᱩᱛᱩᱜ ᱞᱮᱱᱟ ᱪᱮᱫᱟᱜ? ᱫᱩᱠ ᱫᱤᱱ ᱨᱮᱠᱚ ᱫᱟᱹᱲᱟᱱᱟ᱾ ᱱᱚᱝᱠᱟ ᱠᱟᱛᱮ ᱥᱟᱶᱛᱟ ᱪᱮᱫᱟᱜ ᱫᱤᱱ ᱵᱚ ᱮᱲᱮᱭᱮ ᱠᱟᱱᱟ? ᱟᱵᱚᱛᱮ ᱟᱵᱚᱨᱮᱱ ᱠᱚ ᱢᱟᱹᱱᱟᱱ ᱦᱚᱲ ᱠᱚ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱟᱯᱟᱵ ᱛᱮᱠᱚ ᱥᱟᱶᱛᱟ ᱪᱮᱛᱟᱱ ᱜᱚᱨᱚᱡᱽ ᱫᱩᱞᱟᱹᱲ ᱵᱟᱝ ᱛᱟᱦᱮᱱ ᱠᱟᱱ ᱛᱟᱠᱚ᱾ ᱴᱚᱴᱠᱚ ᱞᱮᱠᱟ ᱡᱚᱨᱠᱟ ᱠᱟᱛᱮ ᱟᱫᱚ ᱛᱤᱱᱟᱹᱝ ᱫᱤᱱ ᱵᱚ ᱫᱚᱦᱚ ᱠᱟᱠᱚ? ᱟᱢᱟᱜ ᱠᱤ ᱵᱟᱹᱱᱩᱜ ᱟᱱᱟ ᱫᱷᱚᱨᱚᱢ ᱵᱤᱪᱟᱹᱨ ᱫᱚᱨᱵᱟᱨ ᱴᱟᱺᱰᱤ? ᱛᱚᱵᱮ ᱛᱤᱥᱮᱢ ᱥᱤᱭᱟᱹ ᱡᱟᱹᱨᱤ ᱟᱨ ᱵᱟᱝ ᱚᱠᱚᱭᱮ ᱥᱤᱭᱟᱹ ᱡᱟᱹᱨᱤ? ᱦᱟᱱᱟ ᱥᱮ ᱦᱟᱱᱮ, ᱱᱟᱥᱮ ᱦᱟᱞᱮ ᱡᱟᱦᱟᱱᱟᱜ ᱠᱚᱨᱮ ᱫᱟᱹᱲ ᱮᱫᱟ ᱵᱚ ᱡᱚᱛᱚ ᱠᱳᱨᱴ ᱠᱟᱹᱪᱷᱟᱹᱨᱤ᱾ ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱱᱤᱭᱟᱹ ᱴᱩᱠᱩ ᱜᱮᱛᱚ᱾ ᱯᱩᱞᱤᱥ ᱯᱨᱚᱥᱟᱥᱚᱱ ᱵᱟᱢᱲᱮ ᱵᱩᱥᱴᱩᱢ ᱠᱟᱛᱮ ᱨᱮᱦᱚᱸ ᱯᱟᱨᱚᱢᱚᱜᱼᱟ ᱛᱚ᱾ ᱚᱱᱮ ᱛᱚ ᱩᱱᱟᱹᱝ ᱠᱟᱹᱢᱤ ᱯᱟᱨᱚᱢᱮᱱ᱾ ᱵᱟᱝᱟ ᱵᱟᱹᱵᱩ ᱵᱟᱝᱟ, ᱟᱫᱚ ᱵᱟᱝᱟ᱾ ᱵᱟᱫ ᱠᱟᱜ ᱢᱮ ᱱᱚᱣᱟ ᱥᱟᱱᱟᱢᱟᱜ, ᱢᱩᱪᱟᱹᱫ ᱠᱟᱛᱷᱟ ᱪᱚᱞᱚ ᱠᱳᱨᱴ ᱠᱟᱹᱪᱷᱟᱹᱨᱤ᱾ ᱢᱟᱹᱡᱷᱤ ᱟᱹᱨᱤ ᱥᱟᱶᱛᱟ ᱛᱤᱱ ᱵᱷᱳᱨ ᱵᱟᱵᱚᱱ ᱠᱮᱴᱮᱡ ᱨᱩᱣᱟᱹᱲᱟ, ᱟᱫᱚ ᱵᱟᱹᱧ ᱛᱤᱸᱜᱩᱱᱟ ᱢᱟᱹᱡᱷᱤ᱾ ᱪᱤᱠᱟᱹᱭᱮᱭᱟ ᱢᱟᱹᱡᱷᱤ? ᱥᱟᱱᱟᱢ ᱠᱟᱹᱢᱤ ᱜᱮᱛᱚ ᱥᱚᱫᱷᱨᱟᱭᱟ ᱵᱚ ᱟᱫᱷᱟ ᱟᱫᱷᱤ᱾ ᱧᱩᱛᱩᱢ ᱥᱩᱢᱩᱝ ᱢᱟᱹᱱᱮᱢ ᱥᱮᱯᱮᱧ ᱠᱟᱜᱼᱟ, ᱦᱟᱹᱢᱵᱩᱫ ᱠᱟᱛᱮ ᱟᱨᱦᱚᱸᱢ ᱡᱟᱹᱯᱤᱫ ᱠᱟᱜᱼᱟ᱾ ᱥᱟᱶᱛᱟ ᱨᱮ ᱪᱮᱫ ᱪᱚ ᱦᱩᱭᱩᱜᱼᱟ, ᱱᱚᱣᱟ ᱥᱟᱶᱛᱟ ᱫᱚᱦᱚ ᱠᱟᱛᱮ ᱟᱫᱚ ᱵᱟᱵᱚᱱ ᱫᱚᱦᱚᱭᱟ᱾ ᱡᱚᱦᱟᱨ ᱜᱮ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱟᱹᱰᱤᱜᱟᱱ ᱚᱱᱚᱬᱦᱮ, ᱟᱹᱰᱤᱜᱟᱱ ᱜᱟᱜ ᱜᱟᱵᱟᱱ ᱟᱸᱡᱚᱢ ᱟᱠᱟᱫ ᱵᱚᱱ ᱟᱹᱰᱤᱜᱟᱱ ᱚᱱᱚᱞᱤᱭᱟᱹ ᱠᱚᱣᱟᱜ, ᱢᱮᱱᱠᱷᱟᱱ ᱱᱚᱣᱟ ᱠᱚᱫᱚ ᱦᱟᱸᱜ ᱵᱟᱝ ᱯᱟᱨᱥᱟᱞ ᱟᱠᱟᱱᱟ, ᱵᱟᱝ ᱥᱚᱫᱚᱨ ᱟᱠᱟᱱᱟ᱾ ᱢᱮᱱᱠᱷᱟᱱ ᱱᱚᱣᱟ ᱨᱮᱱᱟᱜ ᱡᱟᱦᱟᱸ ᱯᱷᱮᱰᱟᱛ ᱠᱟᱛᱷᱟ, ᱟᱵᱚ ᱪᱷᱩᱛ ᱵᱩᱠᱩᱛ ᱥᱟᱱᱟᱢᱟᱜ ᱜᱮ, ᱡᱟᱦᱟᱸ ᱢᱤᱫᱴᱮᱱ ᱜᱤᱫᱽᱨᱟᱹᱣᱟᱜ ᱡᱚᱱᱚᱢ ᱠᱷᱚᱡ ᱦᱟᱨᱟ ᱵᱩᱨᱩᱭᱮᱱᱟᱭ ᱜᱩᱡᱩᱜ ᱦᱟᱹᱵᱤᱡ, ᱥᱟᱱᱟᱢᱟᱜ ᱨᱮᱜᱮ ᱢᱟᱹᱡᱷᱤ᱾ ᱟᱵᱚ ᱵᱚᱱ ᱪᱚᱰᱚᱨᱮᱜᱼᱟ ᱵᱚᱱ, ᱥᱟᱱᱟᱢ ᱠᱤᱪᱷᱩᱭᱮᱜᱼᱟ ᱵᱚᱱ, ᱢᱮᱱᱠᱷᱟᱱ ᱜᱚᱢᱠᱮ ᱡᱟᱦᱟᱸ ᱛᱟᱞᱟᱛᱮ ᱠᱟᱛᱷᱟᱭ ᱥᱟᱵ ᱨᱟᱠᱟᱵ ᱠᱮᱜᱼᱟ, ᱱᱚᱣᱟ ᱨᱮᱱᱟᱜ ᱠᱟᱹᱴᱤᱡ ᱵᱷᱟᱵᱽ ᱥᱚᱢᱯᱨᱚᱥᱟᱨᱚᱱ ᱢᱮᱱᱫᱚ ᱢᱚᱪᱟ ᱟᱲᱟᱝ ᱛᱮᱵᱚᱱ ᱠᱩᱞᱤᱭᱮᱭᱟ᱾ ᱜᱚᱢᱠᱮ, ᱚᱠᱟ ᱞᱮᱠᱟᱱ ᱠᱟᱛᱷᱟ ᱠᱟᱹᱴᱤᱡ ᱢᱚᱪᱟ ᱠᱟᱛᱷᱟ ᱛᱮ ᱠᱟᱹᱴᱤᱡ ᱮᱢ ᱞᱟᱹᱭ ᱥᱚᱫᱚᱨ ᱞᱮᱠᱷᱟᱱ ᱟᱨᱚ ᱜᱮ ᱵᱮᱥ ᱠᱚᱜᱼᱟ᱾ ᱚᱱᱚᱬᱦᱮ ᱢᱟᱞᱮ ᱟᱸᱡᱚᱢ ᱠᱮᱫ ᱛᱟᱢ ᱜᱮ, ᱛᱟᱹᱣ ᱨᱮᱦᱚᱸ ᱠᱟᱹᱴᱤᱡ ᱢᱚᱪᱟ ᱛᱮ ᱠᱟᱹᱴᱤᱡ ᱮᱢ ᱯᱷᱤᱫᱽᱨᱤ ᱜᱚᱫ ᱟᱞᱮᱭᱟ᱾ ᱟᱫᱚ ᱚᱱᱚᱬᱦᱮ ᱛᱟᱞᱟᱛᱮ ᱡᱟᱦᱟᱸ ᱵᱚ ᱟᱸᱡᱚᱢ ᱠᱮᱜᱼᱟ, ᱦᱚᱭᱛᱳ ᱟᱹᱰᱤ ᱦᱚᱲ ᱜᱮ ᱨᱟᱹᱥᱠᱟᱹ ᱵᱚ ᱵᱩᱡᱷᱟᱹᱣ ᱠᱟᱜᱼᱟ ᱟᱸᱡᱚᱢ ᱠᱟᱛᱮ, ᱟᱨ ᱠᱤᱪᱷᱩ ᱦᱚᱲ ᱫᱚ ᱱᱚᱣᱟ ᱨᱮᱭᱟᱜ ᱛᱮᱛᱮᱫ ᱛᱮᱫ ᱵᱚ ᱵᱟᱲᱟᱭ ᱠᱟᱜ ᱨᱮᱦᱚᱸ, ᱟᱫᱚ ᱠᱤᱪᱷᱩ ᱫᱚ ᱦᱟᱸᱜ ᱵᱚ ᱟᱹᱲᱤᱥᱚᱜᱼᱟ, ᱮᱫᱽᱨᱮᱜᱼᱟ ᱵᱚ᱾ ᱢᱮᱱᱠᱷᱟᱱ ᱱᱚᱝᱠᱟ ᱜᱮ ᱦᱩᱭᱩᱜ ᱠᱟᱱᱟ, ᱡᱟᱦᱟᱸ ᱥᱟᱶᱛᱟ ᱨᱮ ᱟᱵᱚ ᱵᱚ ᱡᱟᱱᱟᱢ ᱟᱠᱟᱱᱟ, ᱡᱷᱚᱛᱚ ᱜᱮᱵᱚ ᱟᱥᱚᱜᱼᱟ ᱥᱟᱶᱛᱟ ᱟᱞᱮᱭᱟᱜ ᱟᱹᱰᱤ ᱥᱚᱨᱮᱥ ᱛᱟᱞᱮᱭᱟ, ᱡᱷᱚᱛᱚ ᱜᱮᱵᱚ ᱞᱟᱹᱭᱟ ᱥᱮᱬᱟ ᱥᱮᱬᱟ ᱥᱴᱮᱡᱽ ᱠᱚᱨᱮ, ᱥᱮᱬᱟ ᱥᱮᱬᱟ ᱟᱵᱚᱣᱟᱜ ᱡᱚᱢᱮᱞᱟᱭ ᱠᱚᱨᱮ, ᱡᱷᱚᱛᱚ ᱜᱮᱵᱚ ᱞᱟᱹᱭᱟ, "ᱟᱞᱮ ᱫᱚ ᱟᱹᱰᱤ ᱥᱚᱨᱮᱥ ᱥᱟᱶᱛᱟ, ᱢᱟᱱᱮ ᱟᱞᱮ ᱜᱮ ᱯᱳᱭᱞᱳ ᱢᱟᱹᱱᱢᱤ ᱟᱨ ᱥᱟᱶᱛᱟ ᱦᱚᱸ ᱫᱚᱢᱮ ᱥᱚᱨᱮᱥ ᱛᱟᱞᱮᱭᱟ᱾" ᱢᱮᱱᱠᱷᱟᱱ ᱧᱩᱛᱩᱢ ᱜᱮ ᱥᱩᱫᱷᱩ ᱥᱚᱨᱮᱥ, ᱢᱮᱱᱠᱷᱟᱱ ᱥᱚᱨᱮᱥᱟᱜ ᱫᱚ ᱚᱠᱚᱭ ᱦᱚᱸ ᱵᱟᱵᱚ ᱠᱟᱹᱢᱤᱭᱮᱫᱼᱟ᱾ ᱚᱱᱟ ᱠᱷᱟᱹᱛᱤᱨ ᱛᱮ ᱛᱮᱦᱮᱧ ᱱᱚᱜᱼᱚᱭ ᱡᱮ ᱡᱟᱦᱟᱸ ᱚᱞ ᱟᱠᱟᱱ ᱫᱚ, ᱛᱮᱦᱮᱧ ᱥᱟᱶᱛᱟ ᱨᱮ ᱟᱵᱚ ᱡᱷᱚᱛᱚ ᱜᱮ ᱢᱮᱱᱟᱜ ᱠᱚ ᱛᱟᱵᱚᱱᱟ, ᱢᱟᱹᱡᱷᱤ, ᱜᱚᱰᱮᱛ, ᱱᱟᱭᱠᱮ, ᱡᱷᱚᱛᱚ ᱜᱮ ᱢᱮᱱᱟᱜ ᱠᱚ ᱛᱟᱵᱚᱱᱟ᱾ ᱢᱮᱱᱠᱷᱟᱱ ᱩᱱᱠᱩ ᱵᱟᱝ ᱫᱚᱠᱚ ᱵᱩᱞ ᱟᱠᱟᱱ, ᱵᱟᱝ ᱫᱚ ᱚᱠᱚᱭᱟᱜ ᱵᱚᱛᱚᱨ ᱛᱮ, ᱵᱟᱝ ᱫᱚ ᱥᱟᱶᱛᱟ ᱟᱹᱨᱤ ᱨᱮᱭᱟᱜ ᱡᱟᱦᱟᱸ ᱟᱹᱱ ᱟᱹᱨᱤ, ᱡᱟᱦᱟᱸ ᱟᱵᱚᱣᱟᱜ ᱱᱤᱭᱚᱢ ᱱᱮᱢᱟᱪᱟᱨ, ᱵᱟᱝ ᱪᱚ ᱚᱱᱟ ᱠᱚᱜᱮ ᱵᱟᱠᱚ ᱵᱟᱲᱟᱭ ᱛᱮ ᱛᱮᱦᱮᱧ ᱥᱟᱶᱛᱟ ᱨᱮ ᱱᱚᱜᱼᱚ ᱱᱚᱝᱠᱟᱱ ᱵᱟᱹᱲᱤᱡ ᱚᱨᱥᱚᱝ ᱠᱚ ᱛᱮᱦᱮᱧ ᱢᱤᱫ-ᱢᱤᱫᱴᱟᱝ ᱟᱹᱛᱩ ᱨᱮ ᱢᱤᱫ-ᱢᱤᱫᱴᱟᱝ ᱢᱟᱹᱡᱷᱤ ᱨᱤᱱ ᱡᱟᱦᱟᱸᱭ ᱥᱟᱯᱟᱵ ᱛᱤ, ᱦᱚᱯᱚᱱ ᱢᱟ ᱫᱩᱨᱮᱨ ᱠᱟᱛᱷᱟ, ᱥᱟᱯᱟᱵ ᱛᱤ ᱠᱚᱜᱮ ᱨᱚᱲ ᱵᱟᱠᱚ ᱵᱟᱲᱟᱭᱟ᱾ ᱛᱮᱦᱮᱧ ᱡᱟᱦᱟᱸ ᱧᱮᱞᱚᱜ ᱠᱟᱱᱟ, ᱚᱱᱟ ᱠᱷᱟᱹᱛᱤᱨ ᱛᱮ ᱛᱮᱦᱮᱧ ᱱᱚᱜᱼᱚ ᱱᱚᱣᱟ ᱠᱚᱫᱚᱞᱤᱧ ᱚᱞ ᱨᱟᱠᱟᱵ ᱠᱮᱜᱼᱟ᱾ ᱟᱫᱚ ᱪᱮᱫ, ᱯᱩᱞᱤᱥ ᱯᱨᱚᱥᱟᱥᱚᱱ ᱟᱵᱚ ᱡᱩᱫᱤ ᱥᱟᱶᱛᱟ ᱜᱮ ᱞᱟᱹᱠᱛᱤ ᱵᱟᱝ ᱛᱟᱵᱚᱱ, ᱛᱮᱦᱮᱧ ᱡᱟᱦᱟᱱᱟᱜ ᱨᱮᱜᱮ ᱠᱟᱹᱭᱡᱟᱹᱜ ᱠᱟᱱᱟ ᱵᱚ, ᱠᱷᱟᱹᱯᱟᱹᱨᱤᱜ ᱠᱟᱱᱟ ᱵᱚ, ᱫᱟᱹᱲᱮᱜᱼᱟ ᱵᱚ ᱠᱳᱨᱴ ᱠᱟᱹᱪᱷᱟᱹᱨᱤ, ᱛᱷᱟᱱᱟ ᱯᱩᱞᱤᱥᱚᱜ ᱠᱟᱱᱟ ᱵᱚ᱾ ᱛᱮᱦᱮᱧ ᱟᱵᱚ ᱡᱚᱠᱷᱚᱱ ᱵᱟᱯᱞᱟᱜ ᱠᱟᱱᱟ ᱵᱚ, ᱵᱟᱨᱭᱟ ᱢᱟᱹᱡᱷᱤ ᱪᱮᱫᱟᱜ ᱵᱚ ᱛᱤᱸᱜᱩᱭᱮᱫ ᱠᱤᱱᱟ? ᱵᱟᱯᱞᱟᱜ ᱡᱚᱠᱷᱟᱜ, ᱡᱚᱢ ᱞᱩᱯᱟᱹᱜ ᱡᱚᱠᱷᱟᱜ ᱫᱚ ᱢᱟᱹᱡᱷᱤ, ᱟᱨ ᱡᱚᱢ ᱯᱟᱹᱲᱤᱡ ᱡᱚᱠᱷᱟᱜ ᱫᱚ ᱪᱮᱫᱟᱜ ᱢᱟᱹᱡᱷᱤ ᱵᱟᱠᱚ ᱛᱤᱸᱜᱩᱱ ᱠᱟᱱᱟ? ᱦᱮᱸ? ᱩᱱ ᱡᱚᱠᱷᱟᱜ ᱦᱚᱸᱛᱚ ᱩᱱᱠᱤᱱᱟᱜ ᱫᱟᱭᱤᱛᱛᱚ ᱠᱟᱱᱟ᱾ ᱡᱚᱠᱷᱚᱱ ᱵᱟᱨᱭᱟ ᱥᱚᱝᱥᱟᱨ, ᱵᱟᱨᱭᱟ ᱡᱤᱣᱤ ᱥᱚᱝᱥᱟᱨ ᱞᱮᱠᱟᱛᱮ ᱡᱚᱲᱟᱣᱮᱜᱼᱟ, ᱛᱚᱠᱷᱚᱱ ᱡᱚᱠᱷᱚᱱ ᱨᱟᱹᱯᱩᱫᱚᱜ, ᱩᱱ ᱦᱚᱸᱛᱚ ᱟᱡ ᱛᱤᱸᱜᱩᱱ ᱫᱚ ᱛᱟᱦᱮᱸ ᱫᱚᱨᱠᱟᱨ᱾ ᱦᱮᱸ ᱵᱟᱹᱵᱩ, ᱤᱧᱤᱧ ᱡᱚᱢ ᱟᱠᱟᱫ ᱛᱟᱢᱟ, ᱟᱢᱟᱜ ᱵᱟᱯᱞᱟ ᱨᱮ, ᱵᱟᱯᱞᱟ ᱫᱟᱠᱟᱧ ᱡᱚᱢ ᱟᱠᱟᱫ ᱛᱟᱢᱟ, ᱤᱧ ᱛᱟᱦᱮᱱ ᱡᱩᱫᱤ ᱥᱟᱠᱟᱢ ᱜᱮ ᱚᱲᱮᱡ ᱦᱩᱭᱩᱜ ᱛᱟᱢᱟ, ᱛᱟᱦᱚᱞᱮ ᱤᱧ ᱛᱟᱦᱮᱸ ᱠᱟᱛᱮ ᱜᱮ ᱚᱲᱮᱡᱚᱜᱼᱟ, ᱯᱩᱞᱤᱥ ᱯᱨᱚᱥᱟᱥᱚᱱ ᱨᱮᱫᱚ ᱵᱟᱝᱟ᱾ ᱛᱚ ᱟᱸᱡᱚᱢ ᱥᱟᱹᱨᱤᱭᱟ ᱵᱚᱱ ᱥᱟᱱᱟᱢ ᱫᱤᱥᱚᱢ ᱦᱚᱲ, ᱥᱟᱹᱨᱤᱜᱮ ᱛᱮᱦᱮᱧ ᱥᱚᱨᱢᱤᱞᱟ ᱦᱮᱢᱵᱨᱚᱢ ᱦᱟᱸᱥᱫᱟ ᱨᱮᱱ ᱜᱤᱫᱽᱨᱟᱹ ᱵᱤᱨᱡᱚᱱ ᱵᱮᱴᱟᱣᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ ᱛᱚᱨᱟᱣ ᱮᱱᱟ, ᱚᱱᱟ ᱡᱟᱭᱜᱟ ᱱᱚᱣᱟ ᱵᱟᱦᱟᱜᱟᱲ ᱠᱷᱚᱱ ᱚᱱᱠᱟᱱᱟᱜ ᱢᱤᱫᱴᱮᱱ ᱚᱱᱚᱬᱦᱮ ᱟᱹᱰᱤ ᱜᱮ ᱚᱱᱛᱚᱨ ᱡᱤᱣᱤ ᱨᱮ ᱢᱤᱫᱴᱮᱱ ᱛᱮᱨᱟᱝ ᱞᱮᱠᱟ ᱥᱟᱨ ᱮᱱᱟ, ᱢᱟᱱᱮ ᱛᱮᱨᱟᱝ ᱞᱮᱠᱟ ᱵᱤᱫ ᱮᱱᱟ, ᱥᱟᱨ ᱞᱮᱠᱟ ᱵᱤᱫ ᱮᱱᱟ, ᱛᱮᱨᱟᱝ ᱥᱟᱨ ᱵᱤᱫ ᱮᱱᱟ᱾ ᱥᱟᱹᱨᱤᱜᱮ ᱟᱵᱚ ᱡᱟᱦᱟᱸᱭ ᱢᱟᱹᱡᱷᱤ, ᱵᱟᱨᱭᱟ ᱢᱟᱹᱡᱷᱤ ᱮᱯᱮᱢ ᱪᱟᱯᱟᱞ ᱠᱟᱛᱮᱫ ᱵᱟᱨᱭᱟ ᱢᱤᱫ ᱢᱟᱹᱱᱢᱤᱭᱟᱜ, ᱢᱤᱫ ᱠᱚᱲᱟ ᱢᱤᱫ ᱠᱩᱲᱤᱭᱟᱜ ᱡᱤᱭᱚᱱ ᱢᱚᱡᱽ ᱛᱮ ᱠᱷᱟᱸᱰᱟᱜ ᱢᱟ, ᱥᱟᱢᱤ ᱥᱛᱨᱤ ᱨᱩᱯ ᱛᱮᱠᱤᱱ ᱦᱟᱨᱟ ᱵᱩᱨᱩ ᱫᱟᱲᱮᱭᱟᱜ ᱢᱟ ᱟᱹᱠᱤᱱᱟᱜ ᱥᱚᱝᱥᱟᱨ᱾ ᱢᱮᱱᱠᱷᱟᱱ ᱩᱱ ᱥᱚᱢᱚᱭ ᱫᱚ ᱟᱹᱠᱤᱱ ᱢᱤᱫ ᱠᱤᱱ ᱞᱟᱹᱜᱤᱫ ᱩᱱᱠᱤᱱᱟᱜ ᱵᱷᱚᱡᱽ ᱵᱚᱱ ᱡᱚᱢᱟ ᱟᱨ ᱵᱚᱱ ᱰᱷᱮᱠᱟᱨ ᱵᱟᱲᱟᱭᱟ᱾ ᱢᱮᱱᱠᱷᱟᱱ ᱱᱤᱛᱚᱜ ᱡᱚᱠᱷᱚᱱ ᱦᱚᱸᱜᱼᱚᱭ ᱡᱮ ᱛᱟᱞᱟ ᱫᱚᱨᱭᱟ ᱨᱮ ᱰᱷᱚᱭᱞᱟᱝ ᱟᱠᱟᱱ ᱵᱩᱥᱩᱵ ᱟᱹᱴᱤ ᱞᱮᱠᱟ ᱚᱠᱟᱨᱮᱭ ᱥᱟᱵᱚᱜᱼᱟ, ᱱᱤᱛ ᱫᱚ ᱩᱱᱠᱩ ᱢᱟᱹᱡᱷᱤ ᱠᱚᱣᱟᱜ ᱠᱳᱱᱳ ᱢᱟᱛᱷᱟ ᱵᱮᱛᱷᱟ ᱵᱟᱹᱱᱩᱜᱼᱟ᱾ ᱱᱤᱛᱚᱜ ᱫᱚ ᱵᱟᱢ ᱫᱩᱲᱩᱵ ᱫᱟᱲᱮᱭᱟᱜ ᱠᱟᱱᱟ ᱵᱤᱪᱟᱹᱨ᱾ ᱱᱤᱛ ᱫᱚ ᱚᱠᱟᱨᱮ ᱦᱟᱸᱰᱮ ᱛᱷᱟᱱᱟ ᱨᱮ ᱠᱮᱥ ᱢᱮ, ᱮᱥᱯᱤ ᱰᱤᱮᱢ ᱡᱟᱱᱟᱣ ᱠᱚᱢ, ᱦᱟᱭ ᱠᱳᱨᱴ ᱥᱩᱯᱨᱤᱢ ᱠᱳᱨᱴ ᱪᱟᱞᱟᱜ ᱢᱮ, ᱚᱠᱟᱭᱮᱱ ᱛᱟᱢᱟ ᱚᱱᱟ ᱢᱟᱹᱡᱷᱤ ᱟᱹᱨᱤ? ᱚᱠᱟᱭᱮᱱ ᱛᱟᱢᱟ ᱚᱱᱟ ᱰᱷᱮᱠᱟᱨ ᱪᱟᱣᱞᱮ ᱡᱚᱛᱚᱢ ᱰᱷᱮᱠᱟᱨ ᱩᱰᱩᱠ ᱠᱮᱜᱼᱟ? ᱡᱟᱦᱟᱸᱢ ᱡᱚᱢ ᱞᱮᱜᱼᱟ ᱵᱟᱢ ᱫᱤᱥᱟᱹᱭᱮᱜᱼᱟ, ᱪᱮᱫ ᱧᱩᱛᱩᱢ ᱛᱤᱧ ᱡᱚᱢ ᱞᱮᱜᱼᱟ? ᱩᱱᱠᱤᱱ ᱢᱤᱫ ᱠᱤᱱ ᱞᱟᱹᱜᱤᱫ, ᱟᱯᱱᱟᱨ ᱠᱤᱱ ᱞᱟᱹᱜᱤᱫ ᱟᱢ ᱫᱚᱢ ᱡᱚᱢ ᱞᱮᱜᱼᱟ, ᱢᱮᱱᱠᱷᱟᱱ ᱩᱱᱠᱤᱱᱟᱜ ᱫᱩᱠ ᱨᱮᱫᱚ ᱵᱟᱹᱱᱩᱜ ᱢᱮᱭᱟ᱾ ᱟᱹᱰᱤ ᱢᱟᱨᱟᱝ ᱱᱚᱣᱟ ᱢᱤᱫᱴᱮᱱ ᱠᱟᱛᱷᱟᱭ ᱥᱟᱵ ᱨᱟᱠᱟᱵ ᱠᱮᱫ ᱛᱟᱵᱚᱱᱟ ᱚᱱᱚᱬᱦᱮ ᱛᱟᱞᱟᱛᱮ᱾ ᱛᱚ ᱱᱚᱣᱟ ᱫᱚ ᱟᱹᱰᱤ ᱢᱟᱨᱟᱝ ᱵᱤᱪᱟᱹᱨ ᱟᱱᱟᱜ ᱠᱟᱱᱟ ᱟᱨ ᱱᱚᱣᱟ ᱫᱚ ᱟᱵᱚ ᱥᱟᱶᱛᱟ ᱨᱮ ᱞᱟᱹᱜᱩ ᱫᱚᱨᱠᱟᱨ ᱠᱟᱱ ᱛᱟᱵᱚᱱᱟ᱾ ᱢᱟᱹᱡᱷᱤ ᱟᱹᱨᱤ ᱡᱟᱦᱟᱸ ᱠᱟᱹᱢᱤ ᱥᱤᱥᱴᱮᱢ ᱠᱟᱱ ᱛᱟᱵᱚᱱᱟ, ᱱᱚᱣᱟ ᱛᱤᱱᱟᱹᱜ ᱜᱟᱱ ᱵᱚᱱ ᱫᱚᱦᱚ ᱞᱮᱠᱷᱟᱱ ᱟᱵᱚᱣᱟᱜ ᱥᱟᱶᱛᱟ ᱵᱟᱧᱪᱟᱣ ᱫᱟᱲᱮᱭᱟᱜᱼᱟ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱨᱦᱟᱣ᱾ ᱡᱚᱦᱟᱨ᱾ ᱡᱚᱦᱟᱨ᱾ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ ᱟᱵᱚᱣᱟᱜ ᱫᱤᱥᱚᱢ ᱨᱮᱱᱟᱜ ᱦᱟᱞᱟᱛ ᱪᱮᱫ ᱦᱩᱭᱩᱜ ᱠᱟᱱᱟ ᱥᱮ ᱪᱮᱫ ᱞᱮᱠᱟ ᱦᱩᱭᱩᱜ ᱠᱟᱱᱟ᱾ ᱱᱤᱛᱚᱜ ᱮᱢᱚᱱ ᱥᱤᱪᱩᱭᱮᱥᱚᱱ ᱦᱮᱡ ᱠᱟᱱᱟ, ᱡᱟᱦᱟᱸᱭ ᱵᱷᱟᱜᱮ ᱦᱚᱲ ᱠᱟᱱᱟᱭ ᱩᱱᱠᱩ ᱫᱚᱵᱚᱱ ᱞᱟᱜᱟ ᱥᱟᱺᱜᱤᱧᱮᱫ ᱠᱚᱣᱟ, ᱩᱱᱠᱩ ᱫᱚᱵᱚᱱ ᱥᱟᱦᱟ ᱨᱮᱵᱚᱱ ᱫᱚᱦᱚ ᱠᱟᱠᱚ ᱠᱟᱱᱟ, ᱦᱮᱸ ᱥᱮ ᱵᱟᱝ? ᱛᱚ ᱵᱷᱟᱜᱮ ᱟᱠᱚ ᱥᱮ ᱵᱟᱹᱲᱤᱡ ᱟᱠᱚ, ᱡᱟᱦᱟᱸ ᱞᱮᱠᱟᱱ ᱦᱚᱲ ᱜᱮ ᱦᱩᱭᱮᱱ, ᱛᱚ ᱥᱟᱱᱛᱟᱲ ᱥᱚᱢᱟᱡᱽ ᱨᱮ ᱡᱚᱱᱚᱢ ᱠᱟᱱᱟᱭ ᱥᱮ ᱥᱟᱱᱛᱟᱲ ᱥᱚᱢᱟᱡᱽ ᱨᱮᱱ ᱦᱚᱲ ᱠᱟᱱᱟᱭ, ᱛᱚ ᱩᱱᱤ ᱫᱚ ᱦᱚᱲ ᱫᱚ ᱵᱷᱟᱜᱮ ᱦᱩᱭᱮᱱ ᱥᱮ ᱵᱟᱹᱲᱤᱡ ᱦᱩᱭᱮᱱ, ᱚᱱᱟ ᱫᱚ ᱵᱟᱵᱚᱱ ᱧᱮᱞᱟ᱾ ᱩᱱᱤᱭᱟᱜ ᱡᱟᱦᱟᱸ ᱛᱤᱱᱟᱹᱜ ᱠᱟᱹᱢᱤ ᱠᱟᱹᱥᱱᱤ ᱥᱟᱱᱟᱢ ᱠᱤᱪᱷᱩ ᱵᱚᱱ ᱠᱚᱨᱟᱣ ᱞᱟᱹᱠᱛᱤ ᱠᱟᱱ ᱛᱟᱵᱚᱱᱟ, ᱡᱮᱦᱮᱛᱩ ᱥᱟᱱᱛᱟᱲ ᱥᱚᱢᱟᱡᱽ ᱨᱮ ᱡᱟᱱᱟᱢ ᱟᱠᱟᱱᱟᱭ᱾ ᱛᱚ ᱟᱵᱚᱣᱟᱜ ᱫᱚ ᱢᱟᱹᱡᱷᱤ ᱟᱹᱨᱤ ᱥᱤᱥᱴᱮᱢ ᱢᱮᱱᱟᱜ ᱛᱟᱵᱚᱱᱟ, ᱟᱵᱚᱨᱮᱱ ᱢᱟᱹᱡᱷᱤ ᱢᱚᱬᱮ ᱠᱚ ᱢᱮᱱᱟᱜ ᱠᱚ ᱛᱟᱵᱚᱱᱟ, ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ ᱥᱟᱶᱛᱮ ᱟᱹᱛᱩ 16 ᱟᱱᱟ ᱠᱚ ᱛᱟᱦᱮᱱᱟ᱾ ᱛᱚ ᱱᱚᱰᱮ ᱩᱱᱟᱹᱜ ᱜᱟᱱ ᱦᱚᱲ ᱛᱟᱦᱮᱱ ᱛᱩᱞᱩᱡ ᱟᱵᱚᱣᱟᱜ ᱠᱟᱹᱢᱤ ᱠᱟᱹᱥᱱᱤ ᱠᱚ ᱟᱹᱫᱷᱩᱨᱟᱹ ᱠᱟᱛᱮ ᱛᱟᱦᱮᱱ ᱠᱟᱱᱟ, ᱯᱩᱨᱟᱹᱯᱩᱨᱤ ᱵᱷᱟᱵᱽᱛᱮ ᱵᱟᱝ ᱦᱩᱭᱩᱜ ᱠᱟᱱᱟ᱾ ᱛᱟᱦᱚᱞᱮ ᱪᱮᱫ ᱞᱮᱠᱟᱱ ᱦᱟᱞᱟᱛ ᱨᱮᱵᱚᱱ ᱦᱮᱡ ᱥᱮᱴᱮᱨ ᱟᱠᱟᱱᱟ ᱟᱵᱚ? ᱛᱟᱦᱚᱞᱮ ᱱᱚᱣᱟ ᱠᱟᱹᱢᱤ ᱦᱚᱨᱟ ᱠᱚ ᱫᱤᱥᱚᱢ ᱡᱟᱦᱮᱨ ᱜᱟᱲ ᱢᱮᱱᱛᱮ ᱡᱟᱦᱟᱸ ᱨᱮ ᱢᱮᱱᱟᱜ ᱛᱟᱵᱚᱱᱟ ᱟᱵᱚ ᱵᱤᱫᱩ ᱪᱟᱸᱫᱟᱱ ᱡᱟᱦᱮᱨ ᱜᱟᱲ, ᱡᱟᱦᱟᱸ ᱵᱟᱦᱟ ᱜᱟᱲ, ᱚᱱᱟ ᱫᱤᱥᱚᱢ ᱡᱟᱦᱮᱨ ᱜᱟᱲ ᱨᱮᱜᱮ ᱥᱩᱨᱢᱤᱞᱟ ᱦᱮᱢᱵᱨᱚᱢ ᱦᱟᱸᱥᱫᱟᱣᱟᱜ ᱥᱮ ᱩᱱᱤ ᱨᱮᱱ ᱜᱤᱫᱽᱨᱟᱹᱣᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ ᱦᱚᱨᱟ ᱫᱚᱠᱚ ᱠᱚᱨᱟᱣ ᱠᱮᱫᱟ᱾ ᱛᱚ ᱱᱚᱣᱟ ᱠᱷᱟᱹᱛᱤᱨ ᱟᱭᱢᱟ ᱟᱭᱢᱟ ᱥᱟᱨᱦᱟᱣ ᱵᱟᱦᱟ ᱜᱟᱲ ᱨᱮᱱ ᱥᱮ ᱢᱟᱨᱟᱝ ᱱᱟᱭᱠᱮ ᱵᱟᱵᱟ ᱥᱟᱶᱛᱮ ᱵᱟᱦᱟ ᱜᱟᱲ ᱨᱮᱱ ᱢᱟᱹᱡᱷᱤ ᱵᱟᱵᱟ ᱥᱟᱶᱛᱮ ᱵᱟᱦᱟ ᱜᱟᱲ ᱨᱮᱱ ᱥᱟᱱᱟᱢ ᱥᱟᱯᱟᱵ ᱛᱤ ᱠᱚ, ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱚᱱᱟ ᱥᱟᱶᱛᱮ ᱥᱟᱶᱛᱟ ᱵᱷᱮᱱ ᱜᱚᱢᱠᱮ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱜᱚᱢᱠᱮ ᱟᱭᱢᱟ ᱟᱭᱢᱟ ᱥᱟᱨᱦᱟᱣ᱾ ᱚᱱᱟ ᱥᱟᱶᱛᱮ ᱮᱥᱴᱤ ᱦᱮᱨᱮᱞ ᱜᱚᱢᱠᱮ, ᱦᱟᱲᱟᱢ ᱦᱮᱨᱮᱞ ᱜᱚᱢᱠᱮ, ᱚᱱᱟ ᱥᱟᱶᱛᱮ ᱡᱟᱦᱟᱸ ᱛᱤᱱᱟᱹᱜ ᱱᱟᱣᱟ ᱤᱭᱩᱴᱩᱵᱟᱨ ᱠᱚᱵᱚᱱ ᱦᱮᱡ ᱥᱮᱴᱮᱨ ᱟᱠᱟᱱᱟ ᱱᱚᱝᱠᱟᱱᱟᱜ ᱠᱟᱹᱢᱤ ᱦᱚᱨᱟ ᱨᱮ, ᱛᱚ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱛᱚ ᱱᱤᱛᱚᱜ ᱱᱚᱣᱟ ᱥᱤᱪᱩᱭᱮᱥᱚᱱ ᱨᱮ ᱟᱵᱚᱨᱮᱱ ᱥᱚᱢᱟᱡᱽ ᱵᱟᱹᱭᱨᱤ ᱫᱚ ᱟᱵᱚ ᱥᱟᱱᱛᱟᱲ ᱜᱮ ᱠᱟᱱᱟ ᱵᱚᱱ ᱠᱤᱪᱷᱩ ᱦᱚᱲ ᱫᱚ, ᱟᱨ ᱠᱤᱪᱷᱩ ᱦᱚᱲ ᱫᱚ ᱟᱵᱚ ᱥᱟᱱᱛᱟᱲ ᱥᱟᱶᱛᱟ ᱢᱤᱫ ᱨᱮᱱᱟᱜ ᱵᱚᱱ ᱠᱩᱨᱩᱢᱩᱴᱩᱭᱮᱫᱟ, ᱢᱤᱫ ᱠᱟᱛᱮ ᱵᱚᱱ ᱠᱟᱹᱢᱤ ᱨᱮᱱᱟᱜ ᱵᱚᱱ ᱠᱩᱨᱩᱢᱩᱴᱩᱭᱮᱫᱟ᱾ ᱛᱚ ᱚᱱᱟᱜᱮ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱥᱚᱨᱮᱥ ᱵᱩᱡᱷᱟᱹᱜ ᱠᱟᱱᱟ᱾ ᱱᱟᱣᱟ ᱢᱤᱫᱴᱮᱱ ᱢᱟᱹᱱᱢᱤ ᱡᱚᱱᱚᱢᱚᱜ ᱠᱟᱱ ᱞᱮᱠᱟ ᱵᱩᱡᱷᱟᱹᱜ ᱠᱟᱱᱟ, ᱡᱮ ᱢᱟᱹᱱᱢᱤ ᱱᱟᱣᱟ ᱢᱤᱫᱴᱮᱱ ᱤᱧ ᱡᱚᱱᱚᱢ ᱮᱱᱟ, ᱥᱟᱱᱛᱟᱲ ᱥᱟᱶᱛᱟ ᱨᱮ ᱱᱟᱣᱟᱧ ᱡᱟᱱᱟᱢᱮᱱ ᱞᱮᱠᱟ ᱵᱩᱡᱷᱟᱹᱜ ᱠᱟᱱᱟ᱾ ᱛᱚ ᱱᱚᱝᱠᱟ ᱮᱢᱚᱱ ᱢᱤᱫ ᱟᱛᱮ ᱠᱚ ᱠᱟᱹᱢᱤ ᱠᱟᱱ ᱛᱟᱵᱚᱱᱟ ᱥᱟᱱᱛᱟᱲ ᱥᱟᱶᱛᱟ ᱞᱟᱹᱜᱤᱫ, ᱥᱟᱱᱛᱟᱲ ᱥᱚᱢᱟᱡᱽ ᱞᱟᱹᱜᱤᱫ᱾ ᱛᱚ ᱚᱱᱠᱟ ᱠᱟᱛᱮᱫ ᱵᱚᱱ ᱠᱟᱹᱢᱤ ᱞᱮᱠᱷᱟᱱ ᱥᱟᱱᱟᱢ ᱦᱚᱲᱟᱜ ᱜᱮ ᱢᱤᱫᱴᱮᱱ ᱡᱳᱥ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱛᱚ ᱥᱟᱱᱟᱢ ᱡᱟᱦᱟᱸ ᱛᱤᱱᱟᱹᱜ ᱫᱩᱠ ᱡᱟᱞᱟ ᱨᱮ ᱡᱚᱱᱛᱨᱚᱱᱟ ᱨᱮᱠᱚ ᱛᱟᱦᱮᱱ ᱠᱟᱱ ᱛᱟᱵᱚᱱᱟ, ᱚᱱᱠᱟ ᱞᱮᱠᱟ ᱟᱹᱛᱩ ᱢᱚᱬᱮ ᱦᱚᱲ ᱵᱟᱹᱱᱩᱜ ᱠᱚᱣᱟ, ᱛᱚ ᱩᱱᱠᱩ ᱠᱚᱣᱟᱜ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱩᱱᱠᱩ ᱞᱟᱹᱜᱤᱫ ᱥᱟᱱᱟᱢ ᱟᱵᱚᱨᱮᱱ ᱤᱭᱩᱴᱩᱵᱟᱨ ᱠᱚ ᱥᱟᱶᱛᱮ ᱵᱟᱦᱟ ᱜᱟᱲ ᱨᱮᱱ ᱱᱟᱭᱠᱮ ᱵᱟᱵᱟ ᱛᱟᱠᱚ ᱦᱚᱸᱠᱚ ᱜᱚᱲᱚ ᱟᱠᱚ ᱠᱟᱱᱟ᱾ ᱟᱹᱰᱤ ᱜᱟᱱ ᱜᱮ ᱫᱩᱠ ᱡᱟᱞᱟ ᱨᱮ ᱢᱮᱱᱟᱜ ᱠᱚ ᱛᱟᱵᱚᱱᱟ᱾ ᱟᱨ ᱵᱷᱟᱜᱮ ᱦᱚᱲ ᱜᱮ ᱵᱮᱥᱤ ᱵᱚᱱ ᱱᱚᱝᱠᱟ ᱵᱤᱯᱚᱫ ᱨᱮᱵᱚᱱ ᱧᱩᱨᱩᱜ ᱜᱮᱭᱟ, ᱠᱤᱱᱛᱩ ᱩᱫᱽᱫᱷᱟᱹᱨ ᱨᱮᱱ ᱦᱚᱲ ᱵᱟᱹᱱᱩᱜ ᱠᱚ ᱛᱟᱵᱚᱱᱟ᱾ ᱛᱚ ᱵᱷᱟᱞᱮ ᱦᱚᱲ ᱫᱚᱠᱚ ᱮᱠᱞᱟᱭᱮᱫ ᱵᱚᱱᱟ, ᱚᱱᱮ ᱚᱱᱠᱟ ᱞᱮᱠᱟᱱᱟᱜ ᱦᱟᱞᱟᱛ ᱧᱮᱞ ᱧᱟᱢᱚᱜᱼᱟ ᱟᱹᱰᱤᱜᱟᱱ ᱡᱟᱭᱜᱟ ᱠᱚᱨᱮ ᱜᱮ᱾ ᱛᱚ ᱚᱱᱠᱟᱱ ᱠᱚ ᱡᱟᱦᱟᱸ ᱛᱤᱱᱟᱹᱜ ᱫᱩᱠ ᱡᱟᱞᱟ ᱡᱚᱱᱛᱨᱚᱱᱟ ᱨᱮ ᱢᱮᱱᱟᱜ ᱠᱚ ᱛᱟᱵᱚᱱ, ᱚᱱᱠᱟᱱ ᱠᱚ ᱞᱟᱹᱜᱤᱫ ᱟᱵᱚᱨᱮᱱ ᱥᱟᱱᱛᱟᱲ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚ ᱛᱟᱵᱚᱱᱟ, ᱴᱷᱤᱠ ᱜᱮᱭᱟ᱾ ᱛᱚ ᱡᱟᱦᱟᱸ ᱛᱤᱱᱟᱹᱜ ᱜᱮ ᱟᱫᱚ ᱫᱩᱠ ᱡᱟᱞᱟ ᱡᱚᱱᱛᱨᱚᱱᱟ ᱨᱮ ᱟᱞᱚᱯᱮ ᱛᱟᱦᱮᱱ ᱛᱟᱵᱚᱱᱟ, ᱡᱟᱦᱟᱸ ᱞᱮᱠᱟᱱᱟᱜ ᱜᱮ ᱥᱚᱢᱚᱥᱥᱟ ᱯᱮ ᱵᱩᱡᱽ ᱛᱟᱵᱚᱱᱟ ᱥᱮ ᱡᱟᱦᱟᱸ ᱞᱮᱠᱟᱱᱟᱜ ᱜᱮ ᱥᱚᱢᱚᱥᱥᱟ ᱦᱮᱡ ᱮᱱ, ᱫᱤᱥᱚᱢ ᱥᱟᱢᱟᱝ ᱨᱮ ᱥᱮ ᱥᱳᱥᱟᱞ ᱢᱤᱰᱤᱭᱟ ᱥᱟᱢᱟᱝ ᱨᱮᱵᱚᱱ ᱩᱫᱩᱜ ᱥᱚᱫᱚᱨ ᱢᱟ ᱟᱵᱚ ᱫᱩᱠ ᱡᱟᱞᱟ ᱡᱚᱱᱛᱨᱚᱱᱟ, ᱛᱤᱱᱟᱹᱜ ᱫᱩᱠ ᱡᱟᱞᱟ ᱡᱚᱱᱛᱨᱚᱱᱟ ᱛᱟᱵᱚᱱ, ᱫᱤᱥᱚᱢ ᱦᱚᱲ ᱵᱤᱪᱟᱹᱨ ᱠᱟᱛᱮ ᱠᱚ ᱞᱟᱹᱭ ᱛᱟᱵᱚᱱᱟ᱾ ᱟᱨ ᱟᱵᱚ ᱫᱩᱠ ᱡᱟᱞᱟ ᱡᱩᱫᱤ ᱥᱟᱹᱨᱤ ᱥᱚᱴᱷᱤᱠ ᱜᱮ ᱛᱟᱵᱚᱱᱟ, ᱮᱸᱰᱮᱠᱷᱟᱱ ᱟᱵᱚᱨᱮᱱ ᱫᱤᱥᱚᱢ ᱦᱚᱲ, ᱡᱟᱦᱟᱸᱭ ᱫᱤᱥᱚᱢ ᱥᱩᱥᱟᱹᱨᱤᱭᱟᱹ ᱦᱚᱲ ᱠᱚ, ᱟᱯᱮ ᱠᱚ ᱫᱩᱜ ᱫᱟᱨᱟᱢ ᱯᱮ ᱛᱟᱵᱚᱱᱟ᱾ ᱛᱚ ᱱᱚᱣᱟ ᱜᱤᱧ ᱟᱥᱚᱜᱼᱟ᱾ ᱛᱚ ᱥᱟᱹᱨᱤᱜᱮ ᱢᱤᱫᱴᱮᱱ ᱠᱷᱟᱹᱴᱤ ᱥᱟᱱᱛᱟᱲ ᱞᱮᱠᱟ ᱵᱩᱡᱷᱟᱹᱜ ᱠᱟᱱᱟ, ᱥᱮ ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱱᱩᱱᱟᱹᱜ ᱜᱮᱠᱚ ᱥᱚᱨᱮᱥᱟ᱾ ᱢᱟᱱᱮ ᱱᱚᱰᱮ ᱜᱮᱵᱚᱱ ᱵᱩᱡᱽ ᱫᱟᱲᱮᱭᱟᱜᱼᱟ ᱡᱮ ᱥᱟᱹᱨᱤᱜᱮ ᱱᱩᱱᱟᱹᱜ ᱜᱮᱠᱚ ᱥᱚᱨᱮᱥᱟ, ᱡᱟᱨ ᱡᱚᱱᱱᱮ ᱥᱟᱱᱟᱢ ᱦᱚᱲ ᱠᱚ ᱡᱩᱢᱤᱫ ᱠᱟᱛᱮᱫ ᱠᱚ ᱚᱣᱟᱨᱮᱫ ᱠᱚᱣᱟ ᱫᱩᱠ ᱡᱟᱞᱟ ᱡᱚᱱᱛᱨᱚᱱᱟ ᱠᱷᱚᱱ᱾ ᱛᱚ ᱟᱨ ᱱᱚᱣᱟ ᱠᱚ ᱠᱟᱹᱢᱤ ᱦᱚᱨᱟ ᱫᱚ ᱥᱟᱶᱛᱟ ᱮᱵᱷᱮᱱ ᱜᱚᱢᱠᱮ ᱫᱚ ᱟᱭᱢᱟ ᱟᱭᱢᱟᱭ ᱠᱟᱹᱢᱤ ᱦᱚᱨᱟᱭᱮᱫ ᱛᱟᱵᱚᱱᱟ, ᱱᱚᱝᱠᱟᱱᱟᱜ ᱟᱹᱰᱤ ᱟᱹᱰᱤ ᱱᱟᱯᱟᱭ ᱱᱟᱯᱟᱭ ᱠᱚ ᱠᱟᱹᱢᱤ ᱦᱚᱨᱟᱭᱮᱫᱟ ᱠᱤᱱ ᱥᱟᱶᱛᱟ ᱮᱵᱷᱮᱱ ᱜᱚᱢᱠᱮ᱾ ᱚᱱᱟ ᱥᱟᱶᱛᱮ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ, ᱩᱱᱠᱤᱱ ᱦᱚᱸ ᱟᱹᱰᱤ ᱱᱟᱯᱟᱭ ᱱᱟᱯᱟᱭ ᱠᱤᱱ ᱠᱟᱹᱢᱤᱭᱮᱫᱟ᱾ ᱟᱹᱰᱤ ᱦᱚᱲ ᱠᱚᱠᱤᱱ ᱥᱩᱥᱟᱹᱨᱮᱫ ᱠᱚᱣᱟ, ᱟᱭᱢᱟ ᱟᱭᱢᱟ ᱦᱚᱲ ᱠᱤᱱ ᱥᱩᱥᱟᱹᱨ ᱠᱟᱜ ᱠᱚᱣᱟ, ᱱᱤᱛᱚᱜ ᱠᱤᱱ ᱥᱩᱥᱟᱹᱨ ᱤᱫᱤᱭᱮᱫ ᱠᱚᱜᱮᱭᱟ᱾ ᱥᱟᱱᱟᱢ ᱫᱤᱥᱚᱢ ᱦᱚᱲ ᱠᱚ ᱪᱮᱸᱜᱷᱟᱜ ᱢᱟᱱ, ᱟᱵᱚᱣᱟᱜ ᱥᱟᱹᱨᱤ ᱥᱚᱴᱷᱤᱠ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱠᱚ ᱥᱟᱹᱨᱤ ᱥᱚᱴᱷᱤᱠ ᱵᱷᱟᱵᱽ ᱛᱮᱠᱚ ᱢᱟᱱᱟᱣ ᱢᱟᱱ, ᱢᱟᱱᱟᱣ ᱜᱩᱱᱟᱹᱣ ᱵᱚᱱ ᱥᱮᱬᱟᱭ ᱢᱟᱱ᱾ ᱛᱚ ᱚᱱᱠᱟ ᱞᱮᱠᱟᱱᱟᱜ ᱠᱤᱱ ᱥᱮᱬᱟ ᱟᱠᱚ ᱠᱟᱱᱟ᱾ ᱚᱠᱚᱭ ᱪᱮᱫ ᱞᱮᱠᱟ ᱢᱟᱱᱟᱣ ᱜᱩᱱᱟᱹᱣ ᱠᱟᱛᱮ ᱵᱚᱱ ᱨᱚᱲ ᱟᱠᱚᱣᱟ, ᱦᱮᱸ ᱥᱮ? ᱛᱚ ᱚᱱᱟ ᱠᱚ ᱥᱟᱱᱟᱢ ᱠᱤᱪᱷᱩ ᱠᱤᱱ ᱥᱮᱬᱟ ᱟᱠᱚ ᱠᱟᱱᱟ᱾ ᱛᱚ ᱚᱠᱚᱭ ᱪᱮᱫ ᱞᱮᱠᱟ ᱢᱟᱹᱱ ᱥᱚᱱᱢᱟᱱ ᱮᱢᱟ ᱠᱚ ᱦᱩᱭᱩᱜᱼᱟ, ᱥᱟᱱᱟᱢ ᱠᱤᱪᱷᱩ ᱠᱤᱱ ᱥᱮᱬᱟ ᱟᱠᱚ ᱠᱟᱱᱟ᱾ ᱱᱚᱣᱟ ᱠᱚ ᱡᱤᱱᱤᱥ ᱫᱚ ᱚᱠᱟ ᱠᱚᱨᱮ ᱦᱚᱸ ᱵᱟᱝ ᱠᱚ ᱥᱮᱬᱟ ᱟᱵᱚᱱᱟ᱾ ᱛᱚ ᱱᱤᱡᱮᱨᱮᱱ ᱟᱭᱳᱼᱵᱟᱵᱟ ᱡᱩᱫᱤ ᱚᱱᱠᱟ ᱞᱮᱠᱟᱱ ᱠᱚ ᱛᱟᱦᱮᱱᱟ, ᱛᱟᱦᱚᱞᱮ ᱠᱚ ᱥᱮᱬᱟ ᱟᱹᱱᱤᱡᱼᱟ, ᱵᱟᱠᱷᱟᱱ ᱫᱚ ᱟᱫᱟᱨᱥ ᱢᱟᱨᱠᱮᱴ ᱠᱚᱨᱮ ᱫᱚ ᱚᱱᱠᱟ ᱞᱮᱠᱟ ᱫᱚ ᱵᱟᱝ ᱠᱚ ᱥᱮᱬᱟ ᱟᱹᱱᱤᱡ ᱜᱮᱭᱟ᱾ ᱛᱚ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱫᱚ ᱞᱟᱹᱠᱛᱤ ᱠᱟᱱ ᱜᱮᱭᱟ᱾ ᱚᱱᱟ ᱥᱟᱶᱛᱮ ᱢᱟᱱᱟᱣ ᱜᱩᱱᱟᱹᱣ ᱦᱚᱸ ᱞᱟᱹᱠᱛᱤ ᱠᱟᱱᱟ ᱟᱵᱚᱣᱟᱜ᱾ ᱟᱭᱳᱼᱵᱟᱵᱟ ᱢᱟᱱᱟᱣ ᱜᱩᱱᱟᱹᱣ, ᱵᱚᱭᱦᱟ ᱢᱤᱥᱨᱟ ᱢᱟᱱᱟᱣ ᱜᱩᱱᱟᱹᱣ, ᱯᱮᱲᱟ ᱯᱨᱚᱵᱷᱩ ᱠᱚ ᱢᱟᱱᱟᱣ ᱜᱩᱱᱟᱹᱣ, ᱥᱟᱱᱟᱢ ᱦᱚᱲ ᱜᱮ ᱢᱟᱱᱟᱣ ᱜᱩᱱᱟᱹᱣ ᱠᱟᱛᱮ ᱵᱚᱱ ᱛᱟᱦᱮᱸ ᱞᱮᱱᱠᱷᱟᱱ ᱫᱚ ᱥᱤᱢ ᱥᱩᱠᱨᱤ ᱢᱮᱨᱚᱢ ᱵᱷᱤᱲᱤ ᱪᱮᱬᱮ ᱪᱩᱯᱲᱤ ᱞᱮᱠᱟ ᱫᱚ ᱵᱟᱝᱵᱚᱱ ᱛᱟᱦᱮᱱᱟ, ᱮᱸᱰᱮᱠᱷᱟᱱ ᱢᱟᱹᱱᱢᱤ ᱞᱮᱠᱟ ᱵᱚᱱ ᱞᱮᱠᱷᱟᱜᱼᱟ᱾ ᱢᱟᱹᱱᱢᱤᱭᱟᱜ ᱫᱚ ᱱᱟᱭᱠᱮ ᱵᱟᱵᱟ ᱜᱮ ᱢᱮᱱ ᱛᱟᱵᱚᱱᱟ ᱡᱮ ᱢᱟᱱᱟᱣ ᱜᱩᱱᱟᱹᱣ ᱢᱮᱱᱟᱜᱼᱟ, ᱫᱤᱥ ᱦᱩᱫᱤᱥ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱵᱚᱱᱟ ᱟᱵᱚ ᱢᱟᱹᱱᱢᱤᱭᱟᱜ ᱫᱚ᱾ ᱛᱚ ᱛᱚᱵᱮ ᱨᱮᱥᱮ ᱟᱵᱚ ᱫᱚ ᱢᱟᱱᱟᱣ ᱜᱩᱱᱟᱹᱣ ᱥᱟᱱᱟᱢ ᱠᱤᱪᱷᱩ ᱥᱤᱥᱴᱮᱢ ᱢᱮᱱᱴᱮᱱ ᱛᱮᱵᱚᱱ ᱛᱟᱲᱟᱢᱟ, ᱛᱚᱵᱮ ᱨᱮᱥᱮ ᱟᱵᱚ ᱫᱚ ᱢᱟᱹᱱᱢᱤ ᱵᱚᱱ ᱞᱮᱠᱷᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱝᱠᱟᱱᱟᱜ ᱡᱟᱦᱟᱸ ᱛᱤᱱᱟᱹᱜ ᱦᱚᱲ ᱠᱚ ᱫᱩᱠ ᱡᱟᱞᱟ ᱨᱮ ᱢᱮᱱᱟᱜ ᱯᱮ ᱛᱟᱵᱚᱱᱟ, ᱥᱳᱥᱟᱞ ᱢᱤᱰᱤᱭᱟ ᱨᱮ ᱥᱟᱢᱟᱝᱚᱜ ᱛᱟᱵᱚᱱ ᱯᱮ, ᱥᱚᱫᱚᱨᱚᱜ ᱛᱟᱵᱚᱱ ᱯᱮ, ᱟᱨ ᱟᱯᱮ ᱦᱚᱸ ᱦᱚᱭᱛᱳ ᱥᱟᱱᱟᱢ ᱞᱮᱠᱟᱱᱟᱜ ᱜᱚᱲᱚ ᱯᱮ ᱧᱟᱢ ᱜᱮᱭᱟ᱾ ᱟᱫᱚ ᱡᱟᱦᱟᱸ ᱛᱤᱱᱟᱹᱜ ᱜᱮ ᱫᱩᱠ ᱡᱟᱞᱟ ᱡᱚᱱᱛᱨᱚᱱᱟ ᱨᱮᱯᱮ ᱛᱟᱦᱮᱸ ᱞᱮᱱ ᱛᱟᱵᱚᱱᱟ, ᱚᱠᱚᱭ ᱦᱚᱸ ᱟᱫᱚ ᱫᱩᱠ ᱡᱟᱞᱟ ᱡᱚᱱᱛᱨᱚᱱᱟ ᱨᱮ ᱟᱞᱚᱯᱮ ᱛᱟᱦᱮᱱ ᱛᱟᱵᱚᱱᱟ᱾ ᱠᱟᱨᱚᱱ ᱫᱚ ᱦᱩᱭᱩᱜ ᱠᱟᱱᱟ, ᱥᱳᱥᱟᱞ ᱢᱤᱰᱤᱭᱟ ᱫᱟᱨᱟᱭ ᱛᱮ ᱥᱟᱱᱟᱢ ᱫᱤᱥᱚᱢ ᱦᱚᱲ ᱠᱚ ᱵᱩᱡᱽ ᱫᱟᱲᱮᱭᱟᱜ ᱠᱟᱱᱟ, ᱵᱟᱲᱟᱭ ᱫᱟᱲᱮᱭᱟᱜ ᱠᱟᱱᱟ ᱠᱚ ᱟᱨ ᱪᱮᱫ ᱪᱤᱠᱟᱹᱜ ᱠᱟᱱᱟ, ᱵᱟᱝ ᱪᱮᱫ ᱪᱤᱠᱟᱹᱜ ᱠᱟᱱᱟ᱾ ᱛᱚ ᱥᱟᱱᱟᱢ ᱦᱚᱲ ᱜᱮ ᱥᱚᱫᱚᱨᱚᱜ ᱛᱟᱵᱚᱱ ᱯᱮ᱾ ᱚᱱᱟ ᱥᱟᱶᱛᱮ ᱡᱟᱦᱟᱸ ᱟᱵᱚᱨᱮᱱ ᱵᱟᱦᱟ ᱜᱟᱲ ᱨᱮᱱ ᱢᱟᱹᱡᱷᱤ ᱵᱟᱵᱟ ᱚᱱᱚᱬᱦᱮ ᱟᱹᱰᱤ ᱪᱮᱦᱨᱟ ᱪᱮᱦᱨᱟᱭ ᱚᱞ ᱟᱵᱚᱱ ᱠᱟᱱᱟ᱾ ᱛᱚ ᱚᱱᱟ ᱚᱱᱚᱬᱦᱮ ᱫᱟᱨᱟᱭ ᱛᱮᱜᱮ ᱟᱹᱰᱤ ᱱᱟᱯᱟᱭ ᱱᱟᱯᱟᱭ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱟᱵᱚ ᱵᱩᱡᱽ ᱨᱮᱱᱟᱜ ᱵᱚᱱ ᱠᱩᱨᱩᱢᱩᱴᱩ ᱞᱮᱠᱷᱟᱱ, ᱚᱱᱛᱚᱨ ᱠᱷᱚᱱᱟᱜ ᱡᱩᱫᱤ ᱟᱵᱚ ᱡᱩᱫᱤ ᱱᱚᱣᱟ ᱵᱟᱲᱟᱭ ᱨᱮᱱᱟᱜ ᱵᱚᱱ ᱠᱩᱨᱩᱢᱩᱴᱩᱭᱟ, ᱥᱮᱬᱟ ᱨᱮᱱᱟᱜ ᱵᱚᱱ ᱠᱩᱨᱩᱢᱩᱴᱩᱭᱟ, ᱟᱸᱡᱚᱢ ᱨᱮᱱᱟᱜ ᱵᱚᱱ ᱠᱩᱨᱩᱢᱩᱴᱩᱭᱟ, ᱛᱟᱦᱚᱞᱮ ᱟᱹᱰᱤᱜᱟᱱ ᱥᱤᱠᱷᱱᱟᱹᱛ ᱧᱟᱢᱚᱜᱼᱟ ᱚᱱᱟ ᱢᱤᱫᱴᱮᱱ ᱚᱱᱚᱬᱦᱮ ᱨᱮᱜᱮ᱾ ᱛᱚ ᱱᱚᱣᱟ ᱟᱵᱚ ᱵᱟᱲᱟᱭ ᱞᱟᱹᱠᱛᱤ ᱠᱟᱱ ᱛᱟᱵᱚᱱᱟ, ᱥᱮ ᱢᱚᱱ ᱫᱤᱭᱮ ᱟᱵᱚ ᱟᱸᱡᱚᱢ ᱞᱟᱹᱠᱛᱤ ᱠᱟᱱ ᱛᱟᱵᱚᱱᱟ᱾ ᱟᱵᱚ ᱥᱤᱠᱷᱱᱟᱹᱛ ᱞᱟᱹᱠᱛᱤ ᱛᱟᱵᱚᱱ ᱱᱤᱭᱟᱹ ᱟᱵᱚ ᱥᱤᱪᱩᱭᱮᱥᱚᱱ ᱨᱮ᱾ ᱯᱨᱚᱛᱛᱮᱠᱴᱤ ᱢᱟᱹᱱᱢᱤ ᱜᱮ ᱥᱮᱬᱟᱭ ᱢᱟᱵᱚᱱ, ᱥᱮᱬᱟ ᱨᱮᱱᱟᱜ ᱵᱚᱱ ᱠᱩᱨᱩᱢᱩᱴᱩᱭ ᱢᱟ, ᱱᱤᱭᱟᱹᱜᱤᱧ ᱢᱮᱱᱟ᱾ ᱛᱚ ᱢᱟᱹᱡᱷᱤ ᱵᱟᱵᱟ ᱡᱟᱦᱟᱸ ᱛᱤᱱᱟᱹᱜ ᱜᱮ ᱚᱱᱚᱬᱦᱮ ᱚᱞ ᱛᱟᱵᱚᱱᱟ, ᱟᱹᱰᱤ ᱱᱟᱯᱟᱭ ᱱᱟᱯᱟᱭ ᱚᱱᱚᱬᱦᱮ ᱚᱞ ᱛᱟᱵᱚᱱᱟ, ᱟᱨ ᱡᱟᱦᱟᱸ ᱛᱤᱱᱟᱹᱜ ᱜᱮ ᱞᱟᱹᱭ ᱥᱚᱫᱚᱨ ᱛᱟᱵᱚᱱᱟ, ᱟᱹᱰᱤ ᱥᱚᱨᱮᱥ ᱥᱚᱨᱮᱥᱟᱜ ᱜᱮ ᱞᱟᱹᱭ ᱥᱚᱫᱚᱨ ᱛᱟᱵᱚᱱᱟᱭ᱾ ᱢᱟᱱᱮ ᱟᱵᱚ ᱵᱩᱡᱽ ᱜᱟᱹᱦᱤᱨ ᱢᱚᱱᱮᱛᱮ ᱡᱩᱫᱤ ᱩᱭᱦᱟᱹᱨ ᱠᱟᱛᱮ ᱵᱚᱱ ᱧᱮᱞᱟ, ᱟᱵᱚᱣᱟᱜ ᱫᱤᱥᱚᱢ ᱪᱮᱫ ᱞᱮᱠᱟᱱ ᱦᱟᱞᱟᱛ ᱨᱮ ᱢᱮᱱᱟᱜᱼᱟ, ᱟᱵᱚ ᱚᱱᱚᱬᱦᱮ ᱛᱟᱞᱟ ᱨᱮᱜᱮ ᱵᱚᱱ ᱵᱩᱡᱽ ᱫᱟᱲᱮᱭᱟᱜᱼᱟ ᱪᱮᱫ ᱞᱮᱠᱟᱱ ᱦᱟᱞᱟᱛ ᱨᱮ ᱟᱵᱚᱣᱟᱜ ᱥᱚᱢᱟᱡᱽ ᱥᱟᱶᱛᱟ, ᱥᱟᱱᱛᱟᱲ ᱥᱚᱢᱟᱡᱽ, ᱥᱟᱱᱛᱟᱲ ᱟᱹᱨᱤᱪᱟᱹᱞᱤ ᱪᱮᱫ ᱞᱮᱠᱟ ᱦᱟᱞᱟᱛ ᱨᱮ ᱢᱮᱱᱟᱜ ᱛᱟᱵᱚᱱᱟ᱾ ᱛᱚ ᱚᱱᱟ ᱠᱷᱟᱹᱛᱤᱨ ᱤᱧ ᱢᱮᱱᱟ, ᱢᱟᱹᱡᱷᱤ ᱵᱟᱵᱟ ᱚᱱᱚᱬᱦᱮ ᱡᱟᱦᱟᱸ, ᱚᱱᱟ ᱟᱵᱚ ᱢᱚᱱ ᱚᱱᱛᱚᱨ ᱠᱟᱛᱮ ᱵᱚᱱ ᱟᱸᱡᱚᱢ ᱨᱮᱱᱟᱜ ᱵᱚᱱ ᱠᱩᱨᱩᱢᱩᱴᱩᱭ ᱢᱟ, ᱟᱨ ᱵᱚᱱ ᱥᱮᱬᱟ ᱨᱮᱱᱟᱜ ᱵᱚᱱ ᱠᱩᱨᱩᱢᱩᱴᱩᱭ ᱢᱟ, ᱟᱨ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱹᱨᱤ ᱥᱚᱴᱷᱤᱠ ᱵᱷᱟᱵᱽ ᱛᱮᱵᱚᱱ ᱢᱟᱱᱟᱣ ᱢᱟ᱾ ᱟᱵᱚᱣᱟᱜ ᱡᱟᱦᱟᱸ ᱛᱤᱱᱟᱹᱜ ᱠᱩᱠᱞᱤ ᱢᱮᱱᱟᱜ ᱛᱟᱵᱚᱱᱟ, ᱢᱚᱱ ᱚᱱᱛᱚᱨ ᱨᱮ ᱦᱤᱡᱩᱜ ᱠᱟᱱ ᱛᱟᱵᱚᱱᱟ, ᱥᱟᱱᱟᱢ ᱠᱤᱪᱷᱩ ᱨᱮᱱᱟᱜ ᱮᱱᱥᱟᱨ ᱵᱚᱱ ᱧᱟᱢ ᱫᱟᱲᱮᱭᱟᱜ ᱜᱮᱭᱟ ᱢᱟᱨᱟᱝ ᱱᱟᱭᱠᱮ ᱵᱟᱵᱟ ᱴᱷᱮᱱ, ᱚᱱᱟ ᱥᱟᱶᱛᱮ ᱢᱟᱹᱡᱷᱤ ᱵᱟᱵᱟ ᱴᱷᱮᱱ᱾ ᱴᱷᱤᱠ ᱜᱮᱭᱟ, ᱟᱨ ᱱᱚᱣᱟ ᱵᱷᱤᱰᱤᱭᱳ ᱫᱚ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱵᱚᱱ ᱧᱮᱞ ᱧᱟᱢ ᱫᱟᱲᱮᱭᱟᱜᱼᱟ᱾ ᱚᱱᱟ ᱥᱟᱶᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱮᱞ ᱧᱟᱢ ᱫᱟᱲᱮᱭᱟᱜᱼᱟ᱾ ᱟᱨ ᱱᱚᱣᱟ ᱠᱚ ᱵᱷᱤᱰᱤᱭᱳ ᱢᱟᱨᱟᱝ ᱱᱟᱭᱠᱮ ᱵᱟᱵᱟ ᱫᱷᱚᱨᱚᱢ ᱟᱠᱷᱲᱟ ᱯᱨᱚᱰᱟᱠᱥᱚᱱ ᱨᱮᱦᱚᱸ ᱦᱤᱡᱩᱜ ᱜᱮᱭᱟ ᱠᱤᱪᱷᱩ ᱵᱷᱤᱰᱤᱭᱳ ᱠᱚᱫᱚ, ᱴᱷᱤᱠ ᱜᱮᱭᱟ᱾ ᱚᱱᱟ ᱠᱚ ᱯᱷᱳᱞᱳᱭ ᱢᱟᱵᱚᱱ᱾ ᱚᱱᱟ ᱥᱟᱶᱛᱮ ᱮᱥᱴᱤ ᱦᱮᱨᱮᱞ ᱜᱚᱢᱠᱮ ᱛᱟᱠᱚ ᱦᱚᱸ ᱢᱮᱱᱟᱜ ᱠᱚᱣᱟ, ᱥᱟᱶᱛᱮ ᱦᱟᱲᱟᱢ ᱦᱮᱨᱮᱞ ᱜᱚᱢᱠᱮ ᱛᱟᱠᱚ ᱢᱮᱱᱟᱜ ᱠᱚᱣᱟ, ᱩᱱᱠᱩ ᱠᱚᱣᱟᱜ ᱪᱮᱱᱮᱞ ᱨᱮᱦᱚᱸ ᱦᱤᱡᱩᱜ ᱜᱮᱭᱟ ᱦᱟᱸᱜ ᱟᱥᱟ ᱠᱚᱨᱤ, ᱴᱷᱤᱠ ᱜᱮᱭᱟ᱾ ᱚᱱᱟ ᱨᱮᱵᱚᱱ ᱯᱷᱳᱞᱳᱭ ᱢᱟ, ᱥᱟᱱᱟᱢ ᱞᱮᱠᱟᱱᱟᱜ ᱵᱷᱤᱰᱤᱭᱳ ᱵᱚᱱ ᱧᱮᱞ ᱧᱟᱢ ᱫᱟᱲᱮᱭᱟᱜᱼᱟ, ᱱᱚᱸᱰᱮᱱᱟᱜ ᱡᱟᱦᱟᱸ ᱠᱟᱹᱢᱤ ᱠᱟᱹᱥᱱᱤ ᱵᱷᱤᱰᱤᱭᱳ ᱠᱚ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾